ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜ ᱫᱚ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱛᱮᱦᱮᱧᱟᱜ ᱜᱟᱭᱟᱱ ᱵᱟᱦᱟ ᱢᱟᱹᱭ, ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱳ, ᱨᱟᱡᱩ, ᱨᱟᱡᱩ᱾ ᱦᱮᱸ? ᱮᱭᱟ, ᱵᱮᱨᱮᱫ ᱢᱮ, ᱵᱷᱳᱨ ᱟᱠᱟᱱᱟ᱾ ᱯᱳᱭᱞᱳ ᱥᱤᱢ ᱠᱚ ᱨᱟᱜ ᱠᱮᱫᱟ᱾ ᱫᱟᱫᱟ, ᱪᱮᱫ ᱦᱚᱦᱚᱭᱮᱫᱟᱢ? ᱵᱷᱳᱨ ᱟᱠᱟᱱ ᱛᱮ? ᱦᱳᱭ, ᱵᱷᱳᱨ ᱟᱠᱟᱱᱟ᱾ ᱮᱭᱟ, ᱢᱟ ᱯᱟᱲᱦᱟᱜ ᱢᱮ᱾ ᱯᱟᱪᱷᱮᱢ ᱡᱟᱹᱯᱤᱫ ᱦᱤᱲᱤᱧᱟ, ᱚᱱᱟᱛᱤᱧ ᱦᱚᱦᱚᱣᱟᱢ ᱠᱟᱱᱟ᱾ ᱨᱟᱡᱩ᱾ ᱪᱮᱫ ᱫᱟᱫᱟ? ᱮᱭᱟ, ᱛᱮᱦᱮᱧ ᱵᱟᱝ, ᱭᱳ ᱵᱟᱵᱟ ᱛᱟᱹᱠᱤᱱ ᱵᱟᱱᱟ ᱦᱚᱲ ᱜᱮ ᱠᱩᱠᱢᱩ ᱛᱤᱧ ᱧᱟᱢ ᱞᱮᱫ ᱠᱤᱱᱟ᱾ ᱟᱹᱰᱤ ᱜᱷᱟᱹᱲᱤᱡ ᱪᱮᱫ ᱠᱚᱪᱚᱞᱮ ᱜᱟᱞᱢᱟᱨᱟᱣ ᱠᱮᱫᱟ, ᱥᱟᱱᱟᱢᱟᱜ ᱫᱚ ᱵᱟᱹᱧ ᱩᱭᱦᱟᱹᱨ ᱛᱤᱭᱳᱜ ᱫᱟᱲᱮᱭᱟᱜ ᱠᱟᱱᱟ᱾ ᱛᱚᱵᱮ ᱭᱳᱣᱟᱜ ᱢᱤᱫᱴᱟᱝ ᱠᱟᱛᱷᱟ ᱛᱮᱫ ᱤᱧ ᱩᱭᱦᱟᱹᱨ ᱛᱤᱭᱳᱜ ᱮᱫᱟ᱾ ᱪᱮᱫ ᱠᱟᱛᱷᱟ ᱫᱟᱫᱟ? ᱠᱟᱛᱷᱟ ᱫᱚ ᱪᱮᱫ ᱦᱚᱸ ᱵᱟᱝ᱾ ᱠᱟᱛᱷᱟ ᱫᱚ ᱦᱩᱭᱩᱜ ᱠᱟᱱᱟ, ᱭᱳᱭ ᱞᱟᱹᱭᱟᱹᱧ ᱠᱟᱱᱟ᱾ ᱪᱮᱫ ᱮ ᱞᱟᱹᱭᱫᱟ? ᱢᱟᱨᱟᱝ ᱦᱟᱲᱟᱢ, ᱦᱚᱯᱚᱱ ᱵᱟᱹᱵᱩ ᱫᱚ ᱡᱟᱦᱟᱸ ᱞᱮᱠᱟ ᱛᱮᱜᱮ ᱠᱚᱞᱮᱡᱽ ᱫᱚ ᱯᱟᱥ ᱦᱚᱪᱚᱭᱮᱢ ᱵᱟᱲᱮ᱾ ᱯᱟᱥ ᱠᱟᱛᱮ ᱪᱟᱹᱠᱨᱤ ᱧᱟᱢ ᱞᱮᱠᱷᱟᱱ ᱵᱟᱯᱞᱟ ᱛᱮ ᱵᱟᱹᱦᱩ ᱟᱹᱜᱩᱣᱟᱭ ᱢᱮ᱾ ᱤᱱᱟᱹ ᱛᱟᱭᱱᱚᱢ ᱟᱨᱦᱚᱸ ᱪᱮᱫ ᱠᱚᱪᱚᱧ ᱞᱟᱹᱭᱮᱫ ᱛᱟᱦᱮᱸᱫ, ᱮᱵᱷᱮᱱ ᱜᱚᱫ ᱤᱱᱟᱹᱧ᱾ ᱫᱟᱫᱟ, ᱩᱱᱫᱤᱱ ᱵᱟᱹᱧ ᱠᱩᱞᱤ ᱟᱠᱟᱫ ᱢᱮ ᱨᱮᱦᱚᱸ, ᱛᱮᱦᱮᱧ ᱡᱚᱠᱷᱚᱱ ᱟᱭᱳ ᱵᱟᱵᱟᱣᱟᱜ ᱠᱟᱛᱷᱟᱢ ᱩᱴᱠᱟᱹᱣ ᱫᱚᱦᱲᱟ ᱠᱮᱫᱟ, ᱚᱱᱟᱛᱤᱧ ᱠᱩᱞᱤᱭᱮᱫ ᱢᱮᱭᱟ, ᱟᱭᱳ ᱵᱟᱵᱟ ᱫᱚ ᱫᱟᱲᱮ ᱨᱮᱜᱮ ᱪᱤᱠᱟᱹ ᱛᱮᱠᱤᱱ ᱵᱚᱸᱜᱟ ᱛᱟᱞᱟ ᱞᱮᱱᱟ? ᱵᱚᱠᱚᱧ, ᱪᱮᱫ ᱟᱫᱚᱧ ᱢᱮᱱᱟ? ᱟᱵᱚᱱᱟᱜ ᱱᱚᱣᱟ ᱡᱟᱱᱟᱢ ᱟᱹᱛᱩ ᱢᱟ ᱥᱟᱱ ᱵᱷᱟᱫᱚᱨ ᱵᱚᱸᱜᱟ ᱫᱚ ᱦᱚᱨ ᱰᱟᱦᱟᱨ ᱜᱚᱴᱟ ᱠᱷᱟᱫ ᱠᱷᱟᱫ ᱞᱚᱥᱚᱫ ᱠᱚᱜᱼᱟ᱾ ᱩᱱ ᱚᱠᱛᱚ ᱜᱮ ᱟᱭᱳ ᱵᱟᱵᱟ ᱰᱟᱭᱨᱤᱭᱟ ᱟᱡᱟᱨ ᱡᱚᱴᱟᱣ ᱞᱮᱫ ᱠᱤᱱᱟ᱾ ᱥᱩᱨ ᱠᱚᱨᱮ ᱢᱟ ᱰᱟᱠᱛᱟᱨ ᱵᱟᱹᱱᱩᱜ ᱠᱚᱣᱟ᱾ ᱦᱟᱥᱯᱟᱛᱟᱞ ᱤᱫᱤ ᱥᱟᱶᱛᱮ ᱥᱟᱶᱛᱮ ᱜᱮ᱾ ᱫᱟᱫᱟ, ᱫᱟᱫᱟ, ᱟᱞᱚᱢ ᱨᱟᱜᱟ ᱫᱟᱫᱟ, ᱟᱞᱚᱢ ᱨᱟᱜᱟ᱾ ᱳ, ᱵᱚᱠᱚᱧ, ᱦᱮᱴ, ᱤᱧᱟᱹᱜ ᱠᱩᱠᱢᱩ ᱛᱮ ᱦᱚᱲᱢᱚ ᱱᱟᱥᱮᱱᱟᱜ ᱟᱞᱜᱟ ᱞᱮᱱ ᱛᱤᱧᱟᱹ ᱛᱚ, ᱚᱱᱟᱛᱮ ᱨᱟᱜ ᱜᱮ ᱩᱥᱠᱟᱹᱣ ᱜᱚᱫ ᱮᱱ ᱛᱤᱧᱟᱹ᱾ ᱵᱚᱠᱚᱧ, ᱦᱮᱸ᱾ ᱟᱹᱰᱤ ᱫᱤᱱ ᱠᱷᱚᱱ ᱜᱮ ᱟᱢ ᱴᱷᱮᱱ ᱢᱤᱫᱴᱟᱝ ᱠᱟᱛᱷᱟ ᱞᱟᱹᱭ ᱞᱟᱹᱭ ᱛᱮ ᱤᱧᱟᱹᱜ ᱢᱚᱱᱮ ᱡᱤᱣᱤ ᱟᱹᱴᱩᱯᱟᱹᱴᱩᱜ ᱠᱟᱱᱟ᱾ ᱦᱚᱞᱟ ᱟᱹᱭᱩᱵ ᱤᱧ ᱞᱟᱹᱭᱟ ᱢᱮᱱᱛᱮ᱾ ᱪᱮᱫ ᱠᱟᱛᱷᱟ ᱫᱟᱫᱟ? ᱮᱭᱟ, ᱞᱟᱹᱭᱟᱹᱧ ᱥᱮ ᱵᱟᱹᱧ ᱞᱟᱹᱭᱟ? ᱯᱟᱪᱷᱮᱢ ᱞᱟᱸᱫᱟᱣᱟᱹᱧ᱾ ᱵᱟᱝᱟ ᱫᱟᱫᱟ, ᱤᱧ ᱛᱚ ᱱᱚᱜᱼᱚᱭ ᱜᱤᱫᱽᱨᱟᱹ ᱠᱷᱚᱱᱮᱢ ᱦᱮᱢ ᱦᱟᱨᱟ ᱠᱤᱫᱤᱧᱟ᱾ ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱡᱚᱨᱚ ᱠᱟᱛᱮ ᱟᱨᱡᱟᱣ ᱠᱩᱲᱟᱹᱭ ᱛᱮ ᱠᱚᱞᱮᱡᱽ ᱨᱮᱢ ᱯᱟᱲᱦᱟᱣᱤᱧ ᱠᱟᱱᱟ᱾ ᱤᱧ ᱠᱤ ᱡᱟᱦᱟᱸ ᱛᱤᱥᱚᱜ ᱡᱟᱦᱟᱱᱟᱜ ᱠᱟᱛᱷᱟ ᱨᱤᱧ ᱞᱟᱸᱫᱟ ᱠᱟᱣᱟᱫ ᱢᱮᱭᱟ? ᱠᱟᱛᱷᱟ ᱫᱚ ᱪᱮᱫ ᱦᱚᱸ ᱵᱟᱝ ᱭᱟ᱾ ᱠᱟᱛᱷᱟ ᱫᱚ ᱦᱩᱭᱩᱜ ᱠᱟᱱᱟ, ᱦᱟᱨᱠᱮᱛ ᱥᱟᱥᱮᱛ ᱥᱟᱦᱟᱣ ᱠᱟᱛᱮ, ᱚᱞᱚᱜ ᱯᱟᱲᱦᱟᱣ ᱥᱮᱬᱟ ᱠᱟᱛᱮ, ᱪᱟᱹᱠᱨᱤ ᱧᱟᱢ ᱞᱮᱠᱷᱟᱱ ᱢᱟᱹᱱᱢᱤ ᱡᱤᱭᱚᱱ ᱫᱚ ᱥᱩᱥᱟᱹᱨ ᱥᱟᱹᱜᱩᱱᱚᱜ ᱜᱮᱭᱟ᱾ ᱱᱚᱜᱼᱚᱭ ᱢᱮᱫ ᱫᱤᱠᱩ ᱛᱤᱧ ᱧᱮᱞ ᱡᱚᱝ ᱠᱟᱱᱟ ᱵᱚᱠᱚᱧ, ᱡᱟᱦᱮᱨ ᱜᱷᱩᱴᱩ ᱥᱤᱢᱚᱞ ᱦᱚᱯᱚᱱ ᱛᱮᱫ᱾ ᱦᱮᱸ, ᱦᱮᱸ᱾ ᱚᱞᱚᱜ ᱥᱮᱬᱟ ᱠᱟᱛᱮ ᱪᱮᱫ ᱫᱟᱢᱤ ᱪᱟᱹᱠᱨᱤ ᱧᱟᱢ ᱠᱮᱫ ᱠᱷᱟᱱ ᱟᱛᱳ ᱨᱮᱫᱚ ᱟᱠᱚ ᱜᱮᱠᱚ ᱥᱮᱨᱟᱭᱮᱱᱟ᱾ ᱵᱟᱲᱮᱰᱤ ᱵᱩᱫᱤᱱ ᱦᱟᱲᱟᱢ ᱢᱟ ᱯᱟᱹᱣᱨᱟᱹ ᱦᱟᱺᱰᱤ ᱧᱩ ᱛᱮ ᱡᱷᱚᱛᱚᱢ ᱦᱟᱥᱟᱭ ᱵᱚᱱᱫᱚᱠ ᱪᱟᱵᱟ ᱞᱮᱫᱟ᱾ ᱟᱡ ᱦᱚᱸ ᱜᱩᱡᱩᱜ ᱮ ᱫᱩᱲᱩᱵ ᱞᱮᱱᱟ᱾ ᱢᱮᱱᱠᱷᱟᱱ ᱦᱚᱯᱚᱱ ᱛᱮᱫ ᱪᱟᱹᱠᱨᱤ ᱧᱟᱢ ᱠᱟᱛᱮ ᱦᱟᱥᱟ ᱡᱟᱭᱜᱟᱭ ᱪᱷᱟᱰᱟᱣ ᱠᱮᱫᱟ ᱟᱨ ᱵᱩᱫᱤᱱ ᱦᱟᱲᱟᱢ ᱦᱚᱸᱭ ᱨᱟᱱ ᱵᱮᱥ ᱠᱮᱫᱮᱭᱟ᱾ ᱟᱨᱦᱚᱸ ᱟᱭᱢᱟ ᱱᱚᱝᱠᱟᱱ ᱧᱮᱞᱚᱜ ᱠᱟᱱᱟ᱾ ᱚᱱᱟᱛᱤᱧ ᱞᱟᱹᱭ ᱮᱫᱟ ᱵᱚᱠᱚᱧ᱾ ᱫᱟᱫᱟ, ᱚᱱᱟ ᱫᱚ ᱟᱢ ᱫᱚ ᱟᱞᱚᱢ ᱩᱭᱦᱟᱹᱨᱟ᱾ ᱟᱢᱟᱜ ᱩᱫᱽᱜᱟᱹᱨ ᱫᱟᱜ ᱨᱮᱱᱟᱜ ᱜᱚᱱᱚᱝ ᱫᱚ ᱵᱟᱹᱧ ᱮᱲᱮ ᱦᱚᱪᱚᱣᱟᱜ ᱜᱮᱭᱟ ᱫᱟᱫᱟ, ᱵᱟᱹᱧ ᱮᱲᱮ ᱦᱚᱪᱚᱣᱟᱜ ᱜᱮᱭᱟ᱾ ᱵᱚᱠᱚᱧ, ᱯᱟᱲᱦᱟᱜ ᱞᱟᱹᱜᱤᱫ ᱛᱤᱧ ᱦᱚᱦᱚᱣᱟᱫ ᱢᱮᱭᱟ, ᱢᱮᱱᱠᱷᱟᱱ ᱪᱮᱫ ᱠᱚᱪᱚ ᱦᱟᱱᱟ ᱱᱟᱣᱟ ᱞᱟᱹᱭ ᱠᱟᱛᱮᱫ ᱚᱠᱛᱚ ᱜᱤᱧ ᱯᱟᱨᱚᱢ ᱦᱚᱪᱚᱭᱮᱫ ᱛᱟᱢᱟ᱾ ᱟᱪᱪᱷᱟ, ᱢᱟ ᱯᱟᱲᱦᱟᱜ ᱢᱮ᱾ ᱦᱮᱸ᱾ ᱤᱧ ᱫᱚ ᱰᱟᱝᱨᱟ ᱪᱷᱟᱹᱱᱤᱧ ᱜᱮᱫ ᱟᱠᱚ ᱜᱮ᱾ ᱟᱪᱪᱷᱟ, ᱴᱷᱤᱠ ᱜᱮᱭᱟ᱾ ᱢᱟᱨᱟᱝ ᱦᱟᱲᱟᱢ, ᱨᱚᱧᱡᱚᱱ, ᱠᱳᱞᱠᱟᱛᱟ ᱢᱟᱨᱟᱝ ᱢᱟᱹᱭ ᱛᱟᱠᱚ ᱴᱷᱮᱱᱮᱢ ᱪᱟᱞᱟᱣ ᱞᱮᱱ ᱫᱚ, ᱪᱮᱫ ᱠᱷᱚᱵᱚᱨ ᱠᱚᱢ ᱟᱹᱜᱩ ᱠᱮᱫᱟ? ᱪᱮᱫ ᱦᱚᱸ ᱵᱟᱢ ᱞᱟᱹᱭ ᱫᱤᱧᱟ ᱛᱚ᱾ ᱵᱟᱵᱟ᱾ ᱦᱮᱸ᱾ ᱦᱚᱞᱟ ᱤᱧ ᱦᱤᱡᱩᱜ ᱫᱚᱢ ᱡᱟᱹᱯᱤᱫ ᱟᱠᱟᱫᱟ ᱛᱚ, ᱚᱱᱟᱛᱮ ᱪᱮᱫ ᱦᱚᱸ ᱵᱟᱹᱧ ᱢᱮᱛᱟᱫ ᱢᱮᱭᱟ᱾ ᱪᱮᱫ ᱞᱮᱠᱟ ᱢᱮᱱᱟᱜ ᱠᱚᱣᱟ? ᱱᱟᱯᱟᱭ ᱢᱮᱱᱟᱜ ᱠᱚᱣᱟ᱾ ᱡᱟᱶᱟᱭ ᱫᱚ ᱯᱨᱚᱢᱳᱥᱚᱱ ᱧᱟᱢ ᱠᱟᱛᱮ ᱢᱟᱨᱟᱝ ᱚᱯᱷᱤᱥᱟᱨ ᱟᱠᱟᱱᱟ᱾ ᱟᱪᱪᱷᱟ, ᱟᱨ ᱵᱷᱟᱹᱜᱽᱱᱟᱹᱢ ᱯᱩᱞᱚᱠ ᱪᱮᱫ ᱞᱮᱠᱟ ᱢᱮᱱᱟᱭᱟ? ᱟᱹᱰᱤ ᱢᱚᱡᱽ ᱢᱮᱱᱟᱭᱟ᱾ ᱦᱮᱸ᱾ ᱵᱷᱟᱹᱜᱽᱱᱟᱹᱧ ᱯᱩᱞᱚᱠ ᱵᱟᱝ, ᱢᱤᱫ ᱟᱥᱟ ᱴᱤᱵᱷᱤ ᱜᱮ ᱡᱷᱤᱡ ᱠᱟᱛᱮ ᱫᱩᱲᱩᱵ ᱠᱚᱜᱼᱟ᱾ ᱯᱟᱲᱦᱟᱜ ᱠᱷᱟᱱ ᱜᱮ ᱨᱟᱜᱟ᱾ ᱦᱮᱸ᱾ ᱥᱠᱩᱞ ᱪᱟᱞᱟᱜ ᱠᱷᱟᱱ ᱜᱮ ᱨᱟᱜᱟ᱾ ᱦᱮᱸ᱾ ᱟᱨ ᱥᱟᱱᱛᱟᱲᱤ ᱛᱮᱫᱚ ᱮᱠᱫᱚᱢ ᱵᱟᱭ ᱨᱚᱲ ᱫᱟᱲᱮᱭᱟᱜᱼᱟ᱾ ᱵᱟᱦ, ᱵᱟᱦ, ᱟᱹᱰᱤ ᱱᱟᱯᱟᱭ ᱛᱚ᱾ ᱩᱱᱤ ᱥᱟᱝ ᱵᱟᱝ ᱵᱟᱵᱟ, ᱦᱮᱸ, ᱦᱮᱸ᱾ ᱫᱤᱠᱩ ᱛᱮ ᱨᱚᱲ ᱮᱠᱫᱚᱢ ᱵᱟᱢ ᱫᱟᱲᱮᱭᱟᱜᱼᱟ᱾ ᱵᱟᱦ, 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 ᱟᱹᱰᱤ ᱱᱟᱯᱟᱭ ᱛᱚ᱾ ᱟᱪᱪᱷᱟ, ᱡᱟᱶᱟᱭ ᱵᱟᱯᱞᱟ ᱨᱮ ᱡᱟᱦᱟᱸ ᱜᱟᱹᱰᱤ ᱵᱚᱱ ᱮᱢᱟᱫᱮ ᱛᱟᱦᱮᱸᱫ, ᱦᱮᱸ, ᱚᱱᱟ ᱫᱚᱭ ᱤᱫᱤ ᱟᱠᱟᱫᱟ ᱥᱮ ᱚᱲᱟᱜ ᱨᱮᱜᱮ ᱵᱟᱹᱜᱤ ᱦᱚᱴᱚ ᱠᱟᱣᱫᱟ? ᱤᱫᱤ ᱠᱟᱫᱟᱭ᱾ ᱦᱮᱸ᱾ ᱚᱯᱷᱤᱥ ᱠᱚᱣᱟᱴᱟᱨ ᱛᱟᱠᱚ ᱛᱚ, ᱜᱟᱹᱲᱤ ᱫᱚᱦᱚ ᱡᱟᱭᱜᱟ ᱨᱮᱱᱟᱜ ᱫᱚ ᱪᱮᱫ ᱟᱱᱟᱴ ᱵᱟᱹᱱᱩᱜᱼᱟ᱾ ᱡᱟᱠ, ᱱᱟᱯᱟᱭ ᱠᱚ ᱛᱟᱦᱮᱸ ᱦᱚᱪᱚᱣᱟᱱ ᱵᱟᱲᱮ᱾ ᱵᱟᱦᱟ ᱢᱟᱹᱭ ᱦᱚᱸᱛᱚ ᱯᱷᱟᱥᱴ ᱰᱤᱵᱤᱥᱚᱱ ᱛᱮ ᱢᱟᱫᱽᱫᱷᱚᱢᱤᱠ ᱮ ᱯᱟᱥ ᱠᱮᱫᱟ᱾ ᱟᱫᱚ ᱦᱟᱯᱮ, ᱵᱟᱦᱟ ᱢᱟᱹᱭ ᱜᱮ ᱟᱭᱟᱜ ᱵᱟᱯᱞᱟ ᱨᱮ ᱪᱮᱫ ᱠᱚᱪᱚᱭ ᱩᱲᱵᱤᱭᱟ᱾ ᱢᱟᱨᱟᱝ ᱢᱟᱹᱭ ᱛᱟᱹᱠᱤᱱᱟᱜ ᱢᱟ ᱱᱚᱜᱼᱚᱭ ᱟᱞᱢᱟᱨᱤ, ᱴᱤᱵᱷᱤ, ᱜᱟᱹᱰᱤ ᱥᱟᱱᱟᱢ ᱵᱚᱱ ᱮᱢ ᱠᱟᱣᱟᱫ ᱠᱤᱱᱟᱹ᱾ ᱚᱱᱟ ᱛᱮᱜᱮ ᱥᱮ ᱫᱚᱢᱮ ᱥᱩᱠ ᱨᱮ ᱢᱮᱱᱟᱜ ᱠᱚᱣᱟ᱾ ᱤᱭᱟᱹ ᱵᱟ, ᱡᱟᱶᱟᱭᱟᱜ ᱵᱟᱝ ᱢᱤᱫᱴᱟᱝ ᱜᱩᱱ ᱛᱮᱫᱤᱧ ᱧᱮᱞ ᱠᱮᱫ ᱛᱟᱭᱟ᱾ ᱟᱪᱪᱷᱟ᱾ ᱥᱟᱱᱛᱟᱲ ᱫᱚ ᱯᱟᱛᱛᱟ ᱜᱮ ᱵᱟᱭ ᱮᱢᱟ ᱠᱚᱣᱟ᱾ ᱦᱮᱸ᱾ ᱫᱤᱠᱩ ᱠᱚ ᱥᱟᱶ ᱫᱚᱢᱮ ᱜᱟᱛᱮᱜᱼᱟ᱾ ᱟᱠᱚᱣᱟᱜ ᱟᱪᱟᱨ ᱵᱮᱣᱦᱟᱨ ᱥᱟᱱᱟᱢᱟᱜ ᱜᱮ ᱫᱤᱠᱩ ᱞᱮᱠᱟᱜᱮ᱾ ᱦᱮᱸ, ᱦᱮᱸ, ᱱᱚᱣᱟ ᱜᱮᱠᱚ ᱢᱮᱛᱟᱜ ᱠᱟᱱᱟ ᱵᱟᱹᱵᱩ, ᱥᱟᱹᱨᱤ ᱥᱤᱠᱷᱱᱟᱹᱛ ᱨᱮᱱᱟᱜ ᱮᱱᱮᱢ᱾ ᱟᱪᱪᱷᱟ, ᱟᱢ ᱫᱚ ᱤᱱᱴᱟᱨᱵᱷᱤᱭᱩ ᱪᱮᱫ ᱞᱮᱠᱟᱢ ᱮᱢ ᱠᱮᱫᱟ ᱵᱟᱵᱟ? ᱟᱹᱰᱤ ᱱᱟᱯᱟᱭ᱾ ᱟᱥᱟᱭᱮᱫᱟᱹᱧ ᱧᱟᱢ ᱫᱟᱲᱮᱭᱟᱜ ᱟᱹᱧ᱾ ᱧᱟᱢ ᱠᱷᱟᱱ ᱛᱚᱢ ᱵᱩᱜᱤᱜ ᱜᱮ᱾ ᱦᱚᱨᱤ, ᱦᱚᱨᱤ, ᱱᱩᱭ ᱥᱮᱛᱟ ᱮᱸᱜᱟᱛᱮ ᱵᱟᱭ ᱧᱮᱞ ᱴᱷᱟᱹᱣᱠᱟᱹᱧ ᱠᱟᱱᱟ ᱥᱮ ᱪᱮᱛᱟᱭᱟ? ᱚ, ᱦᱚᱯᱚᱱ ᱵᱟ᱾ ᱤᱧ ᱫᱚᱧ ᱞᱟᱹᱭᱫᱟ ᱚᱠᱚᱭ ᱪᱚ᱾ ᱦᱚᱯᱚᱱ ᱵᱟ, ᱜᱚᱭᱫᱟ ᱞᱮᱠᱟ ᱟᱹᱰᱤ ᱫᱤᱱ ᱛᱟᱭᱚᱢ ᱦᱤᱨᱤ ᱠᱮᱫ ᱞᱮᱭᱟ ᱛᱚ᱾ ᱦᱮᱸ ᱵᱟᱹᱵᱩ, ᱜᱚᱭᱫᱟ ᱫᱚ ᱜᱚᱭᱫᱟ ᱞᱮᱠᱟᱜᱮ᱾ ᱜᱟᱢ ᱦᱟᱲᱟᱢ, ᱵᱟᱹᱨᱩᱰᱟᱝ ᱫᱩᱲᱩᱵ ᱟᱠᱟᱱ ᱞᱮᱠᱟᱢ ᱫᱟᱹᱲᱦᱤᱭᱮᱱ ᱫᱚ᱾ ᱦᱮᱸ᱾ ᱟᱪᱪᱷᱟ, ᱜᱚᱲᱚᱢ ᱦᱟᱲᱟᱢ, ᱢᱟ, ᱟᱹᱵᱤᱱ ᱫᱚ ᱵᱟᱵᱟ ᱛᱟᱹᱵᱤᱱ ᱜᱟᱞᱢᱟᱨᱟᱣ ᱵᱤᱱ᱾ ᱤᱧ ᱫᱚ ᱱᱟᱥᱮᱱᱟᱜ ᱤᱧ ᱨᱮᱭᱟᱲ ᱜᱚᱫ ᱞᱮᱱ ᱜᱮ᱾ ᱦᱮᱸ, ᱦᱮᱸ, ᱵᱮᱴᱟ, ᱢᱟ, ᱪᱟᱞᱟᱜ᱾ ᱦᱚᱯᱚᱱ ᱵᱟ, ᱛᱟᱦᱞᱮ ᱪᱮᱫ ᱠᱷᱚᱵᱚᱨ ᱠᱚ? ᱟᱹᱰᱤ ᱢᱚᱱᱮ ᱠᱟᱛᱮᱢ ᱦᱤᱨᱤ ᱠᱮᱫ ᱞᱮ ᱫᱚ᱾ ᱦᱮᱸ ᱵᱟᱹᱵᱩ, ᱠᱷᱚᱵᱚᱨ ᱢᱮᱱᱟᱜ ᱫᱚ ᱢᱮᱱᱟᱜᱼᱟ᱾ ᱟᱪᱪᱷᱟ, ᱦᱩᱰᱤᱧᱤᱡ ᱦᱚᱯᱚᱱ ᱮᱨᱟᱢ ᱨᱮ ᱯᱮᱲᱟ ᱠᱚ ᱞᱟᱜᱟᱣ ᱟᱠᱟᱱᱟ ᱥᱮ ᱪᱮᱛᱟ? ᱞᱟᱜᱟᱣ ᱫᱚᱠᱚ ᱞᱟᱜᱟᱣ ᱵᱟᱲᱟ ᱞᱮᱱ ᱜᱮᱭᱟ ᱦᱚᱯᱚᱱ ᱵᱟ, ᱢᱮᱱᱠᱷᱟᱱ ᱵᱟᱝᱞᱮ ᱜᱚᱝ ᱟᱠᱟᱫᱮᱭᱟ ᱦᱟᱸᱜ᱾ ᱟᱫᱚ ᱱᱚᱜᱼᱚᱭ ᱢᱟᱫᱽᱫᱷᱚᱢᱤᱠ ᱮ ᱯᱟᱥ ᱠᱮᱫᱟ, ᱯᱮᱲᱟ ᱠᱚ ᱞᱟᱜᱟᱣ ᱞᱮᱱᱠᱷᱟᱱ ᱜᱚᱝ ᱠᱟᱭ ᱦᱩᱭᱩᱜᱼᱟ᱾ ᱟᱫᱚ ᱡᱟᱦᱟᱸ ᱠᱚᱨᱮ ᱠᱚ ᱞᱟᱹᱭ ᱫᱟ ᱥᱮ ᱪᱮᱫ ᱦᱚᱯᱚᱱ ᱵᱟ? ᱦᱮᱸ ᱵᱟᱹᱵᱩ, ᱡᱤᱵᱚᱱᱯᱩᱨ ᱨᱮᱠᱚ ᱞᱟᱹᱭ ᱵᱟᱲᱟᱭᱮᱫ ᱛᱟᱦᱮᱸᱫ᱾ ᱮᱸᱜᱟᱛ ᱟᱯᱟᱛ ᱫᱚ ᱵᱟᱹᱱᱩᱜ ᱠᱤᱱᱟ, ᱵᱟᱨ ᱵᱚᱭᱦᱟᱜ ᱟᱹᱠᱤᱱ᱾ ᱦᱮᱸ᱾ ᱡᱟᱶᱟᱭ ᱜᱤᱫᱽᱨᱟᱹ ᱫᱚ BSc ᱯᱟᱲᱦᱟᱜ ᱠᱟᱱᱟ᱾ ᱟᱹᱰᱤ ᱞᱟᱥᱮᱨ ᱦᱟᱛᱟᱝᱟᱱ ᱠᱚᱲᱟ ᱜᱤᱫᱽᱨᱟᱹ ᱠᱟᱱᱟᱭ᱾ ᱫᱟᱫᱟ ᱛᱮᱫ ᱫᱚ ᱢᱩᱨᱩᱠ ᱨᱮᱦᱚᱸᱭ ᱟᱹᱰᱤ ᱵᱩᱡᱚᱱᱛᱚᱨ ᱦᱚᱲ ᱠᱟᱱᱟᱭ᱾ ᱯᱟᱹᱣᱨᱟᱹ ᱦᱟᱺᱰᱤ ᱫᱚᱭ ᱧᱩᱭ ᱜᱮᱭᱟ ᱥᱮ ᱪᱮᱛᱟ? ᱵᱟᱝ, ᱵᱟᱝ ᱵᱟᱹᱵᱩ, ᱚᱱᱠᱟ ᱛᱚ ᱵᱟᱹᱧ ᱵᱩᱡᱷᱟᱹᱣ ᱟᱠᱟᱫᱮᱭᱟ᱾ ᱟᱨ ᱡᱟᱶᱟᱭ ᱨᱮ ᱫᱟᱫᱟ ᱛᱮᱫ ᱮ ᱧᱩᱭ ᱨᱮᱦᱚᱸ, ᱡᱟᱶᱟᱭ ᱠᱚᱲᱟ ᱛᱮᱫ ᱟᱞᱚᱭ ᱧᱩᱭ ᱢᱟᱥᱮ᱾ ᱚᱱᱠᱟ ᱨᱮᱫᱚ ᱵᱟᱦᱟ ᱢᱟᱹᱭᱮ ᱠᱩᱥᱤᱜᱼᱟ ᱥᱮ ᱦᱟᱸᱜ ᱵᱟᱝ, ᱪᱮᱫᱟᱜ ᱥᱮ ᱢᱟᱨᱟᱝ ᱢᱟᱹᱭ ᱡᱟᱶᱟᱭ ᱢᱟ ᱢᱟᱨᱟᱝ ᱚᱯᱷᱤᱥᱟᱨ ᱠᱟᱱᱟᱭ᱾ ᱦᱮᱸ, ᱱᱩᱭ ᱦᱚᱸ ᱪᱟᱹᱠᱨᱤ ᱫᱚ ᱧᱟᱢ ᱫᱚᱭ ᱧᱟᱢ ᱜᱮᱭᱟ᱾ ᱚᱱᱮᱧ ᱢᱮᱛᱟᱢ ᱠᱟᱱ ᱫᱚ ᱵᱟᱹᱵᱩ, ᱟᱠᱚ ᱠᱚᱞᱮᱡᱽ ᱨᱮᱫᱚ ᱟᱡ ᱜᱮ ᱧᱩᱛᱩᱢᱟᱱ ᱜᱤᱫᱽᱨᱟᱹ ᱠᱟᱱᱟᱭ᱾ ᱨᱟᱥᱤ ᱟᱛᱳ ᱨᱤᱱᱤᱡ ᱠᱚᱲᱟ ᱜᱤᱫᱽᱨᱟᱹ ᱠᱟᱱ ᱨᱮᱦᱚᱸᱭ, ᱟᱛᱳ ᱨᱮᱱ ᱵᱟᱹᱞᱴᱟᱹ ᱢᱟᱹᱞᱴᱟᱹ ᱠᱚ ᱥᱟᱶ ᱫᱚ ᱮᱠᱟᱞ ᱵᱟᱭ ᱜᱟᱛᱮᱜᱼᱟ ᱵᱟᱹᱵᱩ᱾ ᱦᱮᱸ, ᱦᱮᱸ, ᱵᱩᱡᱷᱟᱹᱣ ᱠᱤᱫᱟᱹᱧ ᱦᱚᱯᱚᱱ ᱵᱟ, ᱵᱩᱡᱷᱟᱹᱣ ᱟᱠᱟᱫᱟᱹᱧ᱾ ᱢᱤᱫ ᱠᱟᱛᱷᱟ ᱛᱮ ᱞᱟᱹᱭ ᱞᱮᱠᱷᱟᱱ ᱫᱚ ᱞᱟᱹᱭ ᱜᱟᱱᱚᱜᱼᱟ ᱡᱮ ᱫᱩᱠ ᱪᱟᱴᱟ ᱜᱤᱫᱽᱨᱟᱹ ᱠᱟᱱᱟᱭ᱾ ᱦᱮᱸ ᱜᱮ᱾ ᱢᱮᱱᱠᱷᱟᱱ ᱦᱚᱯᱚᱱ ᱵᱟ, ᱱᱟᱦᱟᱜ ᱦᱚᱲᱟᱜ ᱢᱚᱱᱮ ᱡᱤᱣᱤ ᱡᱩᱜᱽ ᱨᱮᱱᱟᱜ ᱛᱩᱞᱟᱹ ᱴᱟᱺᱰᱤ ᱨᱮ ᱞᱟᱫᱮ ᱠᱟᱛᱮᱫ ᱥᱟᱹᱨᱤ ᱥᱟᱹᱨᱤ ᱜᱮ ᱡᱮ ᱥᱚᱢᱟᱱᱚᱜᱼᱟ ᱥᱮ ᱰᱷᱤᱝ ᱰᱷᱟᱣᱟᱜᱚᱜᱼᱟ, ᱱᱚᱣᱟ ᱫᱚ ᱚᱦᱚᱵᱚᱱ ᱢᱮᱱ ᱠᱮᱭᱟ ᱦᱚᱯᱚᱱ ᱵᱟ᱾ ᱦᱮᱸ ᱵᱟᱹᱵᱩ, ᱚᱱᱟ ᱠᱟᱛᱷᱟ ᱫᱚ ᱠᱟᱱ ᱜᱮᱭᱟ ᱵᱟᱹᱵᱩ᱾ ᱟᱨᱦᱚᱸ ᱱᱚᱣᱟ ᱠᱟᱛᱷᱟ ᱠᱟᱱᱟ ᱡᱮ ᱦᱚᱲ ᱪᱮᱛᱟᱱ ᱨᱮ ᱯᱟᱹᱛᱭᱟᱹᱣ ᱠᱟᱛᱮ ᱜᱮᱛᱚ ᱱᱤᱛᱚᱜ ᱦᱚᱸ ᱵᱟᱧᱪᱟᱣ ᱢᱮᱱᱟᱜ ᱵᱚᱱᱟ ᱵᱟᱹᱵᱩ᱾ ᱛᱟ ᱵᱟᱠᱷᱟᱱ ᱪᱮᱫ? ᱡᱟᱦᱟᱸᱭ ᱵᱟᱝ ᱡᱟᱦᱟᱸᱭ ᱪᱮᱛᱟᱱ ᱨᱮᱫᱚ ᱟᱨ ᱯᱟᱹᱛᱭᱟᱹᱣ ᱫᱚᱦᱚ ᱛᱮᱜᱮ ᱦᱩᱭᱩᱜ ᱛᱟᱵᱚᱱᱟ᱾ ᱦᱮᱸ᱾ ᱱᱤᱛᱚᱜ ᱡᱟᱦᱟᱸ ᱵᱩᱜᱤᱭᱟ, ᱫᱷᱤᱱᱟᱹᱝ ᱚᱱᱟ ᱡᱮ ᱵᱟᱝ ᱵᱟᱹᱲᱤᱡᱚᱜᱼᱟ, ᱚᱱᱟ ᱫᱚ ᱚᱦᱚᱵᱚᱱ ᱢᱮᱱ ᱠᱮᱭᱟ᱾ ᱚᱦᱚ, ᱦᱚᱯᱚᱱ ᱵᱟ᱾ ᱦᱮᱸ᱾ ᱴᱷᱤᱠ ᱜᱮᱭᱟ, ᱴᱷᱤᱠ ᱜᱮᱭᱟ ᱦᱚᱯᱚᱱ ᱵᱟ, ᱚᱠᱛᱚ ᱜᱮ ᱥᱮᱴᱮᱨ ᱦᱚᱪᱚᱣᱟᱱ ᱥᱮ᱾ ᱵᱟᱵᱟ, ᱫᱮᱞᱟ ᱟᱹᱵᱩᱠᱚᱜ ᱵᱤᱱ᱾ ᱜᱚᱲᱚᱢ ᱠᱩᱲᱤ, ᱤᱧ ᱵᱚᱛᱚᱨ ᱛᱮ ᱵᱟᱢ ᱩᱰᱩᱠ ᱵᱟᱲᱟᱜ ᱠᱟᱱ ᱫᱚ ᱜᱚ᱾ ᱟᱨ ᱵᱟᱹᱧ ᱵᱚᱛᱚᱨᱚᱜᱼᱟ, ᱡᱮ ᱵᱚᱛᱚᱨᱟᱱ ᱠᱷᱚᱵᱚᱨ ᱠᱚᱢ ᱟᱹᱜᱩᱭᱮᱫᱟ ᱵᱟᱝ? ᱜᱚᱲᱚᱢ ᱠᱩᱲᱤ, ᱛᱟᱦᱚᱞᱮ ᱡᱷᱚᱛᱚᱢᱟᱜ ᱮᱢ ᱟᱸᱡᱚᱢ ᱠᱮᱫ ᱞᱤᱧᱟ ᱛᱚ? ᱵᱟᱝ, ᱵᱟᱝ, ᱵᱟᱹᱧ ᱟᱸᱡᱚᱢ ᱟᱠᱟᱫ ᱵᱤᱱᱟ᱾ ᱡᱟᱠ ᱜᱮ, ᱵᱟᱢ ᱟᱸᱡᱚᱢ ᱟᱠᱟᱫ ᱞᱤᱧ ᱠᱷᱟᱱ ᱢᱟ ᱴᱷᱤᱠ ᱜᱮᱭᱟ, ᱟᱨ ᱟᱸᱡᱚᱢ ᱟᱠᱟᱫ ᱞᱤᱧ ᱨᱮᱦᱚᱸᱢ ᱚᱱᱟ ᱦᱚᱸ ᱴᱷᱤᱠ ᱜᱮᱭᱟ᱾ ᱟᱪᱪᱷᱟ ᱦᱚᱯᱚᱱ ᱵᱟ, ᱪᱚᱞᱚ ᱞᱟᱝ ᱟᱹᱵᱩᱠ ᱞᱮᱱ ᱜᱮ, ᱪᱚᱞᱚ᱾ ᱦᱮᱸ, ᱪᱚᱞᱚ, ᱪᱚᱞᱚ᱾ ᱠᱟᱹᱴᱤᱡ ᱫᱟᱜ ᱞᱟᱝ ᱧᱩ ᱞᱮᱜᱮ᱾ ᱨᱟᱡᱩ, ᱨᱟᱡᱩ᱾ ᱪᱮᱫ ᱮᱢ ᱦᱚᱦᱚᱭᱮᱫᱟ ᱫᱟᱫᱟ? ᱵᱚᱠᱚᱧ᱾ ᱦᱮᱸ? ᱦᱮᱸᱭᱟ, ᱢᱟᱥᱴᱟᱨᱤ ᱪᱟᱹᱠᱨᱤ ᱜᱮ ᱛᱟᱦᱚᱞᱮᱢ ᱠᱩᱥᱤᱭᱟᱫᱟ? ᱦᱚᱲ ᱫᱚ ᱥᱮᱬᱟ ᱥᱮᱬᱟ ᱵᱟᱡᱟᱨ ᱨᱮ ᱪᱟᱹᱠᱨᱤ ᱠᱚ ᱨᱟᱹᱥᱠᱟᱹᱜᱼᱟ, ᱢᱮᱱᱠᱷᱟᱱ ᱵᱟᱝᱟ ᱫᱟᱫᱟ, ᱤᱧ ᱫᱚ ᱥᱟᱥᱟᱝ ᱵᱮᱲᱟ ᱟᱹᱫᱤᱵᱟᱹᱥᱤ ᱦᱟᱭ ᱥᱠᱩᱞ ᱨᱮᱜᱤᱧ ᱢᱟᱥᱴᱟᱨᱤᱭᱟ᱾ ᱢᱟᱥᱴᱟᱨᱤ ᱪᱟᱹᱠᱨᱤ ᱨᱮᱫᱚ ᱵᱷᱟᱜᱮ ᱢᱟᱹᱭᱱᱟᱹᱢ ᱧᱟᱢᱟ ᱛᱚ? ᱟᱞᱟᱝ ᱵᱟᱨ ᱦᱚᱲᱟᱜ ᱫᱚ ᱵᱷᱟᱜᱮ ᱞᱮᱠᱟ ᱜᱮ ᱪᱟᱞᱟᱜ ᱛᱟᱞᱟᱝᱟ᱾ ᱟᱪᱪᱷᱟ, ᱦᱮᱸᱭᱟ ᱵᱚᱠᱚᱧ᱾ ᱦᱮᱸ? ᱟᱫᱚ ᱛᱤᱱ ᱫᱤᱱ ᱤᱥᱤᱱ ᱵᱟᱥᱟᱝ ᱠᱟᱛᱮ ᱞᱟᱝ ᱡᱚᱢᱟ, ᱢᱟᱥᱮ ᱞᱟᱹᱭ ᱛᱟᱞᱟᱝ ᱢᱮ᱾ ᱚᱱᱟᱛᱤᱧ ᱞᱟᱹᱭᱮᱫ ᱛᱟᱦᱮᱸᱫ᱾ ᱫᱟᱫᱟ, ᱱᱚᱜᱼᱚᱭ ᱛᱚ ᱵᱩᱜᱤ ᱜᱮ ᱢᱮᱱᱟᱜ ᱞᱟᱝᱟ᱾ ᱱᱮᱛᱟᱨ ᱫᱚ ᱟᱫᱚ ᱯᱟᱲᱦᱟᱣ ᱨᱮᱱᱟᱜ ᱡᱷᱟᱢᱮᱞᱟ ᱵᱟᱹᱱᱩᱜ ᱛᱤᱧᱟ᱾ ᱩᱱᱫᱤᱱ ᱟᱢᱮᱢ ᱤᱥᱤᱱ ᱵᱟᱥᱟᱝ ᱠᱮᱫ ᱛᱟᱞᱟᱝᱟ, ᱟᱫᱚ ᱱᱮᱛᱟᱨ ᱫᱚ ᱤᱧ ᱤᱥᱤᱱ ᱵᱟᱥᱟᱝ ᱛᱟᱞᱟᱝ ᱵᱟᱝᱠᱷᱟᱱ᱾ ᱤᱥᱤᱱ ᱦᱚᱸᱢ ᱤᱥᱤᱱᱟ ᱟᱨ ᱵᱟᱥᱟᱝ ᱦᱚᱸᱢ ᱵᱟᱥᱟᱝᱟ᱾ ᱢᱮᱱᱠᱷᱟᱱ ᱵᱚᱠᱚᱧ, ᱡᱤᱭᱚᱱ ᱨᱮᱱᱟᱜ ᱛᱮᱛᱮᱫ ᱛᱮᱫ ᱥᱟᱨ ᱥᱟᱹᱜᱩᱱ ᱠᱟᱜ ᱞᱟᱹᱜᱤᱫ ᱛᱮᱫᱚ ᱞᱤᱴᱟᱹ ᱜᱚᱰᱮᱛᱟᱜ ᱢᱟᱹᱱᱢᱤ ᱵᱟᱹᱰ ᱨᱮᱱᱟᱜ ᱠᱩᱠᱢᱩ ᱫᱚ ᱥᱟᱨ ᱥᱟᱹᱜᱩᱱ ᱛᱮᱜᱮ ᱦᱩᱭᱩᱜ ᱫᱚ᱾ ᱚᱱᱟᱛᱤᱧ ᱞᱟᱹᱭᱮᱫ ᱛᱟᱦᱮᱸᱫ᱾ ᱫᱟᱫᱟ, ᱤᱧᱟᱹᱜ ᱫᱚ ᱢᱮᱱᱛᱮᱱᱟᱜ ᱫᱚ ᱪᱮᱫ ᱦᱚᱸ ᱵᱟᱹᱱᱩᱜᱼᱟ᱾ ᱤᱧᱟᱹᱜ ᱱᱚᱣᱟ ᱡᱤᱭᱚᱱ ᱨᱮᱱᱟᱜ ᱵᱩᱜᱤ ᱵᱟᱹᱲᱤᱡ ᱫᱚ ᱟᱢ ᱦᱤᱨᱞᱟᱹ ᱜᱮ᱾ ᱟᱪᱪᱷᱟ ᱫᱟᱫᱟ, ᱢᱟ ᱛᱟᱦᱚᱞᱮ ᱤᱧ ᱫᱚ ᱤᱥᱠᱩᱞᱤᱧ ᱪᱟᱞᱟᱣ ᱞᱮᱱ ᱜᱮ᱾ ᱦᱳᱭ, ᱢᱟ ᱛᱟᱦᱚᱞᱮ, ᱢᱟ ᱪᱟᱞᱟᱜ ᱢᱮ ᱢᱟ᱾ ᱪᱮᱞᱮ ᱞᱚᱥᱟ ᱵᱚᱠᱚᱧ, ᱨᱟᱡᱩ ᱢᱮᱱᱟᱭᱟ ᱛᱚ ᱚᱲᱟᱜ ᱨᱮ? ᱨᱟᱡᱩ ᱫᱚ ᱵᱟᱹᱱᱩᱜ ᱜᱮᱭᱟ, ᱦᱚᱸᱜᱼᱚᱭ ᱛᱚ ᱱᱤᱛ ᱜᱮ ᱤᱥᱠᱩᱞᱮ ᱪᱟᱞᱟᱣ ᱮᱱᱟ᱾ ᱛᱟᱦᱚᱞᱮ ᱠᱷᱟᱱ ᱢᱚᱛᱚ ᱵᱚᱠᱚᱧ ᱡᱷᱚᱛᱚ ᱢᱟ ᱰᱟᱢᱟᱰᱳᱞ ᱮᱱ ᱫᱚ᱾ ᱛᱮᱦᱮᱧ ᱜᱮ ᱨᱟᱡᱩ ᱥᱟᱶ ᱜᱟᱞᱢᱟᱨᱟᱣ ᱜᱚᱴᱟ ᱞᱮᱠᱷᱟᱱ ᱵᱩᱜᱤ ᱠᱚᱜ ᱫᱚ᱾ ᱟᱫᱚ ᱵᱤᱥᱩᱱ ᱫᱟᱫᱟ, ᱤᱧ ᱢᱤᱱᱟᱹᱧ ᱫᱚ᱾ ᱤᱧ ᱡᱟᱦᱟᱸᱧ ᱢᱮᱱᱟ, ᱨᱟᱡᱩ ᱫᱚ ᱵᱟᱭ ᱵᱟᱝ ᱫᱟᱲᱮᱭᱟᱜᱼᱟ᱾ ᱵᱤᱥᱩᱱ ᱫᱟᱫᱟ, ᱛᱟᱦᱚᱞᱮ ᱨᱮᱵᱮᱱ ᱦᱚᱪᱚ ᱟᱠᱟᱫ ᱠᱚᱣᱟᱢ ᱛᱚ? ᱨᱮᱵᱮᱱ ᱢᱟᱱᱮ? ᱚᱱᱮᱧ ᱢᱮᱱᱮᱫ ᱫᱚ ᱵᱚᱠᱚᱧ, ᱤᱧ ᱡᱟᱦᱟᱸ ᱨᱮ ᱠᱟᱛᱷᱟᱧ ᱞᱟᱜᱟᱣᱟ ᱵᱟᱝ, ᱵᱟᱝ ᱜᱮ ᱵᱟᱝ ᱥᱟᱱᱟ ᱠᱚᱣᱟ᱾ ᱞᱚᱥᱚ ᱵᱚᱠᱚᱧ, ᱱᱚᱣᱟ ᱜᱷᱟᱞᱚ ᱮᱭᱟᱭ ᱜᱚᱴᱟᱝ ᱚᱲᱟᱜ ᱤᱧ ᱡᱚᱲᱟᱣ ᱮᱫᱟ, ᱟᱨ ᱱᱚᱣᱟᱴᱟᱜ ᱨᱮᱜᱮ ᱢᱩᱪᱟᱹᱫ ᱫᱚ᱾ ᱦᱮᱸ, ᱢᱟᱥᱴᱟᱨᱤ ᱪᱟᱹᱠᱨᱤ ᱨᱮᱫᱚ ᱠᱚ ᱠᱩᱥᱤᱜ ᱛᱮ? ᱠᱩᱥᱤ ᱢᱟᱱᱮ? ᱚᱱᱮᱧ ᱞᱟᱹᱭᱮᱫ ᱫᱚ, ᱵᱟᱠᱚ ᱠᱩᱥᱤᱜ ᱠᱷᱟᱱ ᱡᱤᱨᱟᱹ, ᱵᱟᱴᱱᱟ, ᱥᱩᱱᱩᱢ, ᱥᱟᱥᱟᱝ ᱟᱛᱮ ᱨᱮᱦᱚᱧ ᱠᱩᱥᱤ ᱦᱚᱪᱚ ᱠᱚᱣᱟ᱾ ᱞᱟᱸᱫᱟ ᱦᱚᱪᱚ ᱠᱤᱫᱤᱧᱟᱢ ᱵᱤᱥᱩ ᱫᱟᱫᱟ᱾ ᱟᱪᱪᱷᱟ, ᱴᱷᱤᱠ ᱜᱮᱭᱟ, ᱛᱮᱦᱮᱧ ᱫᱚ ᱛᱟᱦᱮᱱ ᱢᱮ᱾ ᱨᱟᱡᱩᱭ ᱦᱮᱡ ᱦᱚᱪᱚᱣᱟᱱ, ᱫᱷᱤᱱᱟᱹᱝ ᱟᱹᱭᱩᱵ ᱵᱮᱲᱟ ᱥᱟᱱᱟᱢᱟᱜ ᱵᱚᱱ ᱜᱟᱞᱢᱟᱨᱟᱣ ᱜᱚᱴᱟᱭᱟ᱾ ᱴᱷᱤᱠ ᱜᱮᱭᱟ᱾ ᱦᱮᱸ᱾ ᱚᱠᱟᱭᱮᱱᱟᱢ ᱜᱳ? ᱳ ᱦᱳ ᱦᱳ ᱦᱳ, ᱱᱩᱠᱩ ᱦᱚᱲ ᱥᱟᱶ ᱫᱚ ᱵᱮᱡᱟᱨ ᱜᱮᱢ ᱟᱴᱠᱟᱨᱟ᱾ ᱡᱟᱦᱟᱱᱟᱜ ᱮᱢ ᱞᱟᱹᱭ ᱞᱟᱹᱜᱤᱫᱚᱜ ᱠᱷᱟᱱ ᱜᱮ ᱚᱲᱟᱜ ᱠᱷᱚᱱ ᱠᱚ ᱪᱷᱟᱱᱚᱜᱼᱟ᱾ ᱪᱮᱫ ᱟᱫᱚ ᱜᱳ? ᱦᱚᱨᱚᱣᱟᱜ ᱛᱚᱞ ᱥᱤᱠᱲᱤ ᱞᱟᱲᱟ ᱠᱟᱛᱮ ᱫᱷᱟᱹᱨᱛᱤ ᱫᱷᱟᱥᱠᱟᱣ ᱜᱚᱫᱚᱜ ᱠᱟᱱᱟ ᱪᱮᱛᱟ? ᱚᱱᱟᱛᱮ ᱥᱮᱛᱟᱜ ᱯᱟᱭᱟᱨ ᱨᱮ ᱦᱟᱹᱣ ᱯᱟᱯᱚ ᱟᱛᱮᱢ ᱦᱚᱦᱚᱭᱮᱫᱟ? ᱫᱷᱟᱹᱨᱛᱤ ᱫᱚ ᱵᱟᱝ ᱫᱷᱟᱥᱠᱟᱣ ᱜᱚᱫᱚᱜ ᱠᱟᱱᱟ ᱜᱳ, ᱫᱷᱟᱹᱨᱛᱤ ᱫᱚ ᱵᱟᱝ ᱫᱷᱟᱥᱠᱟᱜ ᱠᱟᱱᱟ᱾ ᱟᱫᱚ ᱢᱟᱱᱮ ᱠᱟᱛᱷᱟ ᱫᱚ ᱦᱩᱭᱩᱜ ᱠᱟᱱᱟ, ᱵᱟᱯᱞᱟ ᱫᱤᱱ ᱛᱚ ᱥᱮᱴᱮᱨ ᱩᱛᱟᱹᱨ ᱮᱱᱟ᱾ ᱱᱤᱭᱟᱹ ᱚᱠᱛᱚ ᱫᱚ ᱥᱩᱨ ᱥᱩᱨ ᱛᱟᱦᱮᱸ ᱨᱮᱭᱟᱜ ᱱᱤᱦᱟᱹᱛ ᱞᱟᱹᱠᱛᱤ ᱢᱮᱱᱟᱜ ᱛᱟᱞᱟᱝᱟ᱾ ᱟᱪᱪᱷᱟ, ᱦᱮᱸ ᱜᱳ, ᱯᱮᱲᱟ ᱯᱟᱹᱦᱲᱟᱹ ᱠᱚ ᱦᱟᱯᱮᱱ ᱵᱟᱦᱟ ᱢᱟᱹᱭ ᱡᱟᱶᱟᱭ ᱵᱟᱝ ᱠᱚ ᱵᱟᱪᱷᱟᱣᱮᱭᱟ ᱛᱚ? ᱮ ᱜᱳ, ᱧᱮᱞ ᱡᱚᱝ ᱛᱮᱢᱟ ᱢᱟᱨᱟᱝ ᱡᱟᱶᱟᱭ ᱠᱷᱚᱱ ᱛᱮᱦᱚᱸ ᱟᱹᱰᱤ ᱜᱮᱭ ᱱᱟᱯᱟᱭᱟ᱾ ᱦᱮᱸ᱾ ᱢᱟᱨᱟᱝ ᱢᱟᱹᱭ ᱡᱟᱶᱟᱭ ᱢᱟ ᱱᱮᱛᱟᱨ ᱢᱟ ᱵᱟᱡᱟᱨ ᱨᱮ ᱛᱟᱦᱮᱸ ᱛᱟᱦᱮᱸ ᱛᱮ ᱞᱟᱡ ᱜᱮ ᱦᱟᱨᱟ ᱤᱫᱤᱜ ᱠᱟᱱ ᱛᱟᱭᱟ᱾ ᱦᱮᱸ᱾ ᱵᱟᱝ, ᱵᱟᱝ, ᱦᱚᱯᱚᱱ ᱢᱟᱹᱭ ᱡᱟᱶᱟᱭ ᱫᱚ ᱵᱟᱭ ᱵᱟᱪᱷᱟᱜᱼᱟ᱾ ᱟᱫᱚ ᱚᱱᱮ ᱚᱲᱟᱜ ᱫᱩᱣᱟᱹᱨ ᱠᱚᱜᱮ ᱟᱹᱣᱨᱤ ᱠᱤᱱ ᱵᱮᱱᱟᱣᱟ ᱛᱚ᱾ ᱢᱚᱱᱮ ᱞᱮᱠᱷᱟᱱ ᱠᱤᱱ ᱚᱲᱟᱜ ᱫᱩᱣᱟᱹᱨ ᱵᱮᱱᱟᱣ ᱫᱚ ᱪᱮᱫ ᱠᱟᱱᱟ? ᱟᱪᱪᱷᱟ, ᱤᱭᱟᱹ ᱜᱳ, ᱵᱟᱦᱟ ᱢᱟᱹᱭ ᱪᱮᱫ ᱪᱮᱫ ᱠᱚᱭ ᱩᱲᱵᱤᱭᱮᱫᱟ? ᱪᱮᱫ ᱦᱚᱸᱛᱚ ᱵᱟᱭ ᱞᱟᱹᱭ ᱵᱟᱲᱟᱭᱮᱫᱟ᱾ ᱟᱫᱚ ᱛᱟᱦᱞᱮ ᱪᱮᱫ ᱪᱮᱫ ᱠᱚ ᱮᱢᱚᱜ ᱫᱚᱢ ᱢᱚᱱᱮ ᱜᱚᱴᱟ ᱟᱠᱟᱫᱟ? ᱪᱮᱫ ᱪᱮᱫ ᱠᱚ ᱟᱫᱚ? ᱟᱪᱪᱷᱟ, ᱢᱟ ᱛᱚᱵᱮ ᱟᱸᱡᱚᱢ ᱢᱮ᱾ ᱦᱮᱸ᱾ ᱥᱤᱜᱩᱱ ᱠᱟᱴ ᱨᱮᱭᱟᱜ ᱫᱟᱹᱢᱤ ᱯᱟᱨᱠᱚᱢ, ᱟᱞᱢᱟᱨᱤ, ᱡᱟᱶᱟᱭ ᱞᱟᱹᱜᱤᱫ ᱟᱝᱴᱷᱤ, ᱜᱷᱚᱲᱤ, ᱦᱮᱸ, ᱟᱨᱚ ᱜᱟᱹᱰᱤ, ᱟᱨᱦᱚᱸ ᱮᱢᱟᱱ ᱛᱮᱭᱟᱜ ᱢᱮᱱᱟᱜ ᱜᱮᱭᱟ᱾ ᱟᱫᱚ ᱛᱤᱱᱟᱹᱜ ᱜᱟᱱ ᱠᱟᱹᱣᱰᱤ ᱠᱚᱫᱚ ᱞᱟᱜᱟᱜᱼᱟ ᱜᱚ? ᱛᱟ 5-6 ᱦᱟᱡᱟᱨ ᱪᱮᱛᱟᱱ ᱥᱟᱵ ᱠᱟᱜ ᱢᱮ᱾ ᱫᱩᱥᱮ ᱫᱩᱥᱮ ᱦᱚᱯᱚᱱ ᱢᱟᱹᱭ ᱵᱟᱦᱟ ᱞᱚᱜᱚᱱ ᱦᱚᱦᱚ ᱜᱚᱫ ᱟᱭ ᱢᱮ᱾ ᱵᱟᱯᱞᱟ ᱨᱮ ᱫᱟᱹᱢᱤ ᱫᱟᱹᱢᱤ ᱡᱤᱱᱤᱥ ᱵᱚᱱ ᱮᱢᱟᱭᱟ, ᱱᱚᱣᱟᱭ ᱵᱟᱲᱟᱭ ᱞᱮᱠᱷᱟᱱ ᱦᱟᱸᱜ ᱠᱷᱟᱱ ᱛᱤᱱᱟᱹᱜ ᱪᱚ ᱨᱟᱹᱥᱠᱟᱹᱜᱼᱟ᱾ ᱦᱚᱯᱚᱱ ᱢᱟᱹᱭ, ᱮ ᱦᱚᱯᱚᱱ ᱢᱟᱹᱭ, ᱚᱠᱟᱭᱮᱱᱟᱢ ᱵᱤᱴᱤ? ᱵᱟᱦᱟ? ᱮ ᱵᱟᱦᱟ! ᱪᱮᱫ ᱮᱢ ᱦᱚᱦᱚᱭᱮᱫᱟ ᱭᱳ? ᱩᱱᱤ ᱟᱢ ᱵᱟᱵᱟ ᱜᱮᱭ ᱦᱚᱦᱚᱣᱟᱢ ᱠᱟᱱᱟ ᱵᱤᱴᱤ᱾ ᱦᱚᱯᱚᱱ ᱢᱟᱹᱭ, ᱪᱮᱫ ᱫᱚᱢ ᱪᱤᱠᱟᱹᱭᱮᱫ ᱛᱟᱦᱮᱸᱫ ᱵᱤᱴᱤ? ᱜᱩᱨᱩ ᱜᱚᱢᱠᱮᱭᱟᱜ ᱯᱚᱛᱚᱵ ᱤᱧ ᱯᱟᱲᱦᱟᱜ ᱠᱟᱱ ᱛᱟᱦᱮᱸᱫ᱾ ᱟᱪᱪᱷᱟ, ᱵᱮᱥ ᱵᱮᱥ᱾ ᱵᱤᱴᱤ, ᱟᱢ ᱵᱟᱯᱞᱟ ᱨᱮ ᱪᱮᱫ ᱪᱮᱫ ᱠᱚᱞᱮ ᱮᱢᱟᱢ ᱞᱟᱹᱜᱤᱫ, ᱟᱸᱡᱚᱢ ᱟᱠᱟᱫᱟᱢ? ᱩᱠᱩᱨ, ᱵᱟᱝᱟ ᱛᱚ᱾ ᱵᱤᱴᱤ, ᱢᱟ ᱛᱚᱵᱮ ᱟᱸᱡᱚᱢ ᱢᱮ᱾ ᱟᱢ ᱞᱟᱹᱜᱤᱫ ᱫᱟᱹᱢᱤ ᱯᱟᱨᱠᱚᱢ, ᱵᱟᱨᱭᱟ ᱟᱞᱢᱟᱨᱤ, ᱡᱟᱶᱟᱭ ᱞᱟᱹᱜᱤᱫ ᱟᱝᱴᱷᱤ, ᱡᱟᱶᱟᱭ ᱞᱟᱹᱜᱤᱫ ᱜᱟᱹᱰᱤ᱾ ᱵᱟᱵᱟ! ᱡᱟᱶᱟᱭ ᱞᱟᱹᱜᱤᱫ᱾ ᱛᱷᱤᱨᱚᱜ ᱢᱮ᱾ ᱢᱚᱪᱟᱛᱮ ᱞᱟᱹᱭ ᱠᱟᱛᱮᱢ ᱨᱟᱹᱥᱠᱟᱹ ᱟᱠᱟᱱᱟ ᱤᱱᱟᱹ ᱠᱷᱟᱱ ᱜᱮ᱾ ᱫᱟᱭᱟ ᱠᱟᱛᱮ ᱠᱟᱹᱣᱰᱤ ᱠᱷᱚᱨᱪᱟ ᱠᱟᱛᱮ ᱱᱚᱣᱟ ᱫᱟᱹᱢᱤ ᱫᱟᱹᱢᱤ ᱡᱤᱱᱤᱥ ᱢᱟᱛᱠᱟᱢ ᱟᱞᱚᱢ ᱦᱟᱛᱟᱣᱟ᱾ ᱡᱩᱫᱤ ᱱᱚᱣᱟ ᱠᱚ ᱡᱤᱱᱤᱥᱮᱢ ᱦᱟᱛᱟᱣ ᱜᱮᱭᱟ, ᱛᱚᱵᱮ ᱠᱷᱟᱱ ᱤᱧ ᱫᱚ ᱱᱚᱣᱟ ᱵᱟᱯᱞᱟ ᱨᱮᱫᱚ ᱵᱟᱹᱧ ᱨᱮᱵᱮᱱᱚᱜᱼᱟ᱾ ᱵᱤᱴᱤ! ᱵᱟᱵᱟ, ᱴᱟᱠᱟ ᱠᱷᱚᱨᱪᱟ ᱨᱮᱱᱟᱜ ᱡᱟᱭᱜᱟ ᱵᱟᱢ ᱧᱟᱢ ᱮᱫᱟ? ᱤᱧᱟᱹᱜ ᱵᱟᱯᱞᱟ ᱨᱮ ᱩᱱᱟᱹᱜ ᱴᱟᱠᱟ ᱨᱮᱱᱟᱜ ᱡᱤᱱᱤᱥ ᱯᱟᱹᱛᱤ ᱮᱢ ᱠᱟᱛᱮ ᱥᱚᱱᱚᱛ ᱥᱟᱶᱛᱟ ᱨᱮᱱᱟᱜ ᱟᱹᱱ ᱟᱹᱨᱤ ᱠᱚᱞᱥᱟ ᱞᱚᱴᱚᱢ ᱨᱮᱱᱟᱜ ᱫᱚ ᱟᱞᱚᱢ ᱨᱟᱹᱥᱠᱟᱹᱜᱼᱟ ᱵᱟᱵᱟ᱾ ᱵᱤᱴᱤ, ᱪᱮᱫ ᱮᱢ ᱢᱮᱱ ᱮᱫᱟ ᱵᱤᱴᱤ? ᱫᱤᱫᱤᱭᱟᱜ ᱵᱟᱯᱞᱟ ᱨᱮ ᱱᱚᱜᱼᱚᱭ ᱛᱤᱱᱟᱹᱜ ᱫᱤᱫᱤ ᱛᱟᱹᱠᱤᱱ ᱯᱮ ᱮᱢ ᱟᱠᱟᱣᱟᱫ ᱠᱤᱱᱟ, ᱵᱩᱜᱤ ᱟᱠᱟᱣᱟᱫ ᱠᱤᱱᱟ ᱯᱮ᱾ ᱫᱤᱫᱤ ᱛᱟᱹᱠᱤᱱᱟᱜ ᱟᱠᱟᱞᱤᱭᱟᱹ ᱢᱚᱱᱮ ᱨᱟᱹᱥᱠᱟᱹ ᱥᱟᱱᱟᱢ ᱢᱮᱴᱟᱣ ᱟᱠᱟᱱ ᱨᱮᱦᱚᱸ, ᱥᱟᱶᱛᱟ ᱨᱮᱱᱟᱜ ᱢᱮᱫ ᱨᱮᱫᱚ ᱠᱟᱹᱭᱫᱷᱤ ᱢᱮᱱᱛᱮ ᱜᱮᱠᱤᱱ ᱪᱷᱟᱹᱴᱭᱟᱹᱨ ᱥᱟᱹᱨᱤ ᱟᱠᱟᱱᱟ᱾ ᱵᱟᱵᱟ, ᱫᱤᱫᱤ ᱡᱟᱶᱟᱭ ᱛᱟᱭᱚᱢ ᱟᱛᱳ ᱴᱚᱞᱟ ᱦᱚᱲ ᱪᱮᱫ ᱞᱮᱠᱟ ᱠᱚ ᱨᱚᱲᱮᱫ ᱛᱟᱦᱮᱸᱫ, ᱚᱱᱟ ᱫᱚ ᱠᱤ ᱡᱷᱚᱛᱚᱢ ᱦᱤᱲᱤᱧ ᱪᱟᱵᱟ ᱠᱮᱫᱟ? ᱦᱚᱯᱚᱱ ᱢᱟᱹᱭ, ᱟᱯᱩᱢ ᱛᱟᱹᱞᱤᱧᱟᱜ ᱫᱚ ᱛᱚᱵᱮ ᱠᱷᱟᱱ ᱪᱮᱫ ᱦᱚᱸ ᱥᱟᱫ ᱟᱦᱞᱟᱫ ᱠᱟᱛᱮ ᱮᱢᱚᱜ ᱨᱮᱱᱟᱜ ᱟᱹᱭᱫᱟᱹᱨ ᱫᱚ ᱵᱟᱹᱱᱩᱜ ᱛᱟᱹᱞᱤᱧᱟ ᱵᱤᱴᱤ? ᱦᱮᱸ, ᱢᱮᱱᱟᱜᱼᱟ᱾ ᱪᱮᱫᱟᱜ ᱵᱟᱹᱱᱩᱜᱼᱟ? ᱥᱚᱱᱚᱛ ᱥᱮᱨᱣᱟ ᱨᱮᱱᱟᱜ ᱟᱹᱱ ᱟᱹᱨᱤ ᱞᱮᱠᱟᱛᱮ ᱢᱤᱫᱴᱟᱝ ᱵᱟᱹᱴᱤ, ᱢᱤᱫᱴᱟᱝ ᱴᱟᱹᱴᱭᱟᱹ ᱟᱨ ᱟᱸᱡᱽᱞᱮ ᱦᱩᱲᱩ ᱮᱢ ᱨᱮᱱᱟᱜ ᱟᱹᱭᱫᱟᱹᱨ ᱢᱟ ᱢᱮᱱᱟᱜ ᱜᱮ ᱛᱟᱹᱵᱤᱱᱟ᱾ ᱵᱤᱴᱤ, ᱟᱢ ᱫᱚ ᱵᱚᱦᱚᱜ ᱜᱮᱢ ᱛᱤᱨᱩᱵ ᱦᱚᱪᱚ ᱠᱮᱫ ᱛᱤᱧᱟ ᱵᱤᱴᱤ᱾ ᱵᱟᱵᱟ, ᱟᱢᱟᱜ ᱵᱚᱦᱚᱜ ᱫᱚ ᱵᱟᱹᱧ ᱛᱤᱨᱩᱵ ᱦᱚᱪᱚᱭᱮᱫᱟ, ᱵᱚᱨᱪᱚᱢ ᱟᱢᱟᱜ ᱢᱟᱹᱱ ᱢᱚᱦᱚᱛ ᱤᱧ ᱵᱟᱹᱲ ᱵᱚᱨᱠᱮᱛ ᱥᱟᱹᱨᱤ ᱦᱚᱪᱚᱭᱮᱫᱟ᱾ ᱵᱤᱴᱤ, ᱱᱚᱣᱟ ᱠᱚ ᱡᱤᱱᱤᱥ ᱮᱢ ᱨᱮᱱᱟᱜ ᱠᱟᱛᱷᱟ ᱨᱟᱭᱵᱟᱨ ᱴᱷᱮᱱᱤᱧ ᱞᱟᱹᱭ ᱩᱪᱟᱹᱲ ᱟᱠᱟᱫ ᱫᱚ᱾ ᱞᱟᱹᱭ ᱠᱟᱛᱮ ᱫᱚ ᱵᱟᱢ ᱠᱟᱹᱭ ᱟᱠᱟᱫᱟ ᱵᱟᱵᱟ᱾ ᱠᱟᱹᱭ ᱫᱚ ᱦᱩᱭᱩᱜᱼᱟ ᱩᱱᱨᱮ, ᱡᱚᱠᱷᱚᱱ ᱥᱟᱶᱛᱟ ᱟᱹᱨᱤᱢ ᱞᱮᱵᱮᱫ ᱞᱚᱴᱚᱢᱟ᱾ ᱵᱟᱵᱟ, ᱟᱹᱵᱤᱱᱟᱜ ᱨᱟᱹᱥᱠᱟᱹ ᱵᱟᱹᱧ ᱢᱮᱴᱟᱣ ᱦᱚᱪᱚ ᱫᱟᱲᱮ ᱟᱠᱟᱫ ᱠᱷᱟᱹᱛᱤᱨ ᱤᱧ ᱫᱚ ᱤᱠᱟᱹᱧ ᱠᱚᱭ ᱡᱚᱝ ᱠᱟᱱᱟ ᱵᱟᱵᱟ᱾ ᱵᱤᱴᱤ᱾ ᱵᱟᱵᱟ, ᱪᱟᱸᱫᱚ ᱴᱷᱮᱱ ᱱᱮᱦᱚᱨᱚᱜ ᱵᱤᱱ, ᱡᱮᱢᱚᱱ ᱡᱟᱶᱟᱭ ᱚᱲᱟᱜ ᱨᱮ ᱚᱱᱟ ᱠᱚ ᱡᱤᱱᱤᱥ ᱵᱟᱝ ᱠᱟᱛᱮ ᱨᱮᱦᱚᱸ ᱥᱩᱠ ᱛᱮ ᱥᱟᱶᱟᱨ ᱛᱤᱧ ᱛᱟᱦᱮᱸ ᱠᱚᱜ ᱢᱟ ᱵᱟᱵᱟ᱾ ᱵᱤᱴᱤ, ᱵᱤᱴᱤ, ᱵᱤᱴᱤ᱾ ᱪᱟᱞᱟᱣ ᱮᱱᱟᱭ᱾ ᱡᱟᱠ, ᱡᱷᱟᱢᱮᱞᱟ ᱛᱮᱫ ᱪᱟᱵᱟᱭᱮᱱᱟ᱾ ᱮ ᱜᱳ, ᱦᱚᱯᱚᱱ ᱢᱟᱹᱭ ᱪᱮᱫ ᱦᱚᱸ ᱵᱟᱝ ᱵᱚᱱ ᱠᱳᱞᱟᱫᱮ ᱛᱮ ᱢᱟᱨᱟᱝ ᱢᱟᱹᱭ ᱟᱨ ᱡᱟᱶᱟᱭ ᱫᱚᱢᱮ ᱜᱮᱠᱤᱱ ᱠᱷᱟᱢ ᱠᱷᱩᱥᱩᱡ ᱮᱱᱟ᱾ ᱤᱭᱟᱹ ᱜᱳ, ᱵᱟᱦᱟ ᱢᱟᱹᱭ ᱢᱟᱛᱚ ᱪᱮᱫ ᱦᱚᱸ ᱡᱤᱱᱤᱥ ᱵᱟᱭ ᱮᱢ ᱦᱚᱪᱚᱣᱟᱫ ᱞᱟᱝᱟ᱾ ᱚᱱᱟᱛᱤᱧ ᱞᱟᱹᱭᱫᱟ, ᱵᱟᱹᱵᱩᱣᱟᱜ ᱵᱟᱯᱞᱟ ᱨᱮᱫᱚ ᱵᱟᱝ, ᱫᱤᱠᱩ ᱞᱮᱠᱟ ᱫᱤᱥᱚᱢ ᱦᱚᱲ ᱡᱤᱞ, ᱞᱟᱹᱰᱩ, ᱦᱟᱹᱠᱩ ᱡᱚᱢ ᱦᱚᱪᱚ ᱠᱚ ᱦᱩᱭᱩᱜᱼᱟ᱾ ᱵᱟᱨᱭᱟ ᱵᱟᱥ, ᱢᱤᱫᱴᱟᱝ ᱴᱮᱠᱥᱤ, ᱱᱚᱣᱟ ᱠᱚ ᱨᱤᱡᱟᱨᱵᱷ ᱦᱩᱭᱩᱜᱼᱟ᱾ ᱟᱨ ᱫᱚᱝ ᱮᱱᱮᱡ ᱵᱟᱫ ᱠᱟᱛᱮᱫ ᱵᱷᱤᱰᱤᱭᱳ ᱩᱫᱩᱜ ᱦᱩᱭᱩᱜᱼᱟ᱾ ᱚᱱᱮᱧ ᱢᱮᱛᱟᱢ ᱠᱟᱱ ᱫᱚ, ᱧᱩᱛᱩᱢ ᱫᱚᱧ ᱫᱚᱦᱚ ᱦᱚᱴᱚ ᱠᱟᱜ ᱜᱮᱭᱟ᱾ ᱟᱪᱪᱷᱟ ᱜᱳ, ᱟᱪᱪᱷᱟ, ᱴᱷᱤᱠ ᱜᱮᱭᱟ᱾ ᱧᱩᱛᱩᱢ ᱫᱚᱦᱚ ᱠᱷᱟᱱᱮᱢ ᱫᱚᱦᱚᱭᱟ᱾ ᱫᱩ ᱞᱚᱜᱚᱱ ᱵᱟᱡᱟᱨ ᱥᱮᱫ ᱪᱟᱞᱟᱣ ᱦᱚᱫᱚᱜ ᱢᱮ, ᱩᱛᱩ ᱠᱚ ᱦᱟᱛᱟᱣ ᱟᱹᱜᱩᱭ ᱢᱮ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱪᱪᱷᱟ, ᱵᱟᱹᱵᱩ ᱫᱚᱭ ᱚᱠᱟᱭᱮᱱᱟ? ᱥᱮᱛᱟᱜ ᱥᱮᱛᱟᱜ ᱵᱟᱦᱟ ᱢᱟᱹᱭ ᱛᱟᱹᱠᱤᱱ ᱴᱷᱮᱱ ᱠᱳᱞᱮ ᱢᱮ, ᱟᱢᱵᱟᱵᱚᱛᱤ ᱨᱮᱫᱚ ᱠᱚ ᱟᱹᱜᱩ ᱠᱚᱜᱮᱭᱟ᱾ ᱦᱮᱸ, ᱪᱟᱞᱟᱜ ᱠᱟᱹᱱᱟᱹᱧ᱾ ᱦᱮᱸ, ᱮᱱᱛᱮ ᱠᱳᱞᱮ ᱠᱟᱹᱱᱟᱹᱧ᱾ ᱳᱦ, ᱟᱹᱲᱤᱥ ᱜᱮ ᱩᱛᱟᱹᱨ ᱠᱟᱱᱟ ᱛᱮᱦᱮᱧ ᱫᱚ᱾ ᱦᱚᱞᱟ ᱠᱷᱚᱱᱤᱧ ᱢᱮᱛᱟᱢ ᱠᱟᱱᱟ, ᱯᱟᱨᱠᱚᱢ ᱜᱷᱟᱸᱡᱽᱞᱚᱝ ᱟᱠᱟᱱᱟ, ᱴᱟᱱᱟᱣ ᱠᱟᱜ ᱢᱮᱥᱮ᱾ ᱵᱟᱝᱟ, ᱠᱟᱛᱷᱟ ᱜᱮ ᱵᱟᱢ ᱟᱸᱡᱚᱢᱟ᱾ ᱦᱚᱯᱚᱱ ᱦᱚᱯᱚᱱ ᱯᱟᱨᱠᱚᱢ ᱥᱟᱦᱚᱵ ᱜᱮ ᱵᱟᱢ ᱥᱟᱦᱚᱵᱟ᱾ ᱵᱟᱵᱟ ᱛᱚ ᱪᱮᱫ ᱵᱟᱠᱥᱚ ᱯᱟᱨᱠᱚᱢᱮ ᱠᱩᱞᱟᱢᱟ ᱢᱮᱱᱛᱮ, ᱟᱢ ᱜᱮᱛᱚ ᱵᱟᱢ ᱨᱮᱵᱮᱱ ᱞᱮᱱᱟ᱾ ᱚᱱᱟᱨᱮ ᱜᱤᱛᱤᱡ ᱠᱟᱛᱮ ᱵᱟᱝ ᱪᱚ ᱠᱩᱨᱢᱟᱹᱭ ᱵᱟᱹᱲᱚᱜᱼᱟ᱾ ᱦᱟᱯᱮ ᱥᱮ, ᱯᱟᱹᱴᱭᱟᱹᱧ ᱜᱟᱞᱟᱝ ᱡᱟᱣᱨᱟᱭᱮᱫᱟ᱾ ᱫᱚᱢᱮ ᱯᱟᱹᱴᱭᱟᱹᱧ ᱨᱚᱜ ᱠᱟᱜᱼᱟ᱾ ᱟᱪᱪᱷᱟ, ᱦᱮᱸ ᱜᱳ, ᱥᱮᱛᱟᱜ ᱯᱟᱭᱟᱨ ᱨᱮ ᱢᱤᱫᱴᱟᱝ ᱠᱟᱛᱷᱟᱧ ᱠᱩᱞᱤ ᱢᱮᱭᱟ, ᱵᱟᱢ ᱨᱟᱹᱜᱤᱜᱼᱟ ᱛᱚ? ᱨᱟᱹᱜᱤᱜ ᱟᱹᱧ ᱥᱮ ᱵᱟᱝ, ᱚᱱᱟ ᱫᱚ ᱵᱟᱢ ᱞᱟᱹᱭ ᱞᱮᱠᱷᱟᱱ ᱪᱤᱠᱟᱹᱛᱤᱧ ᱵᱩᱡᱷᱟᱹᱣᱟ? ᱢᱟ ᱞᱟᱹᱭ ᱢᱮ, ᱪᱮᱫ ᱠᱟᱛᱷᱟ? ᱟᱪᱪᱷᱟ, ᱦᱚᱧᱦᱟᱨᱤᱧ ᱛᱚ ᱯᱟᱹᱦᱤᱞ ᱠᱷᱚᱱ ᱜᱮ ᱫᱚᱢᱮᱭ ᱵᱩᱞᱩᱜ ᱛᱟᱦᱮᱸᱫ ᱥᱮ ᱪᱮᱛᱟ? ᱦᱮᱸ, ᱵᱟᱝᱟ ᱛᱚ᱾ ᱦᱟᱱᱮ ᱢᱤᱫ ᱫᱤᱱ ᱵᱟᱝ, ᱦᱟᱱᱟ ᱴᱚᱞᱟ ᱥᱮᱱ ᱠᱷᱚᱱ ᱞᱤᱵᱤᱲ ᱛᱷᱤᱵᱤᱲ ᱵᱷᱤᱸᱫᱟᱹᱲ ᱟᱛᱮᱭ ᱦᱮᱡ ᱮᱱᱟ᱾ ᱪᱮᱫ ᱦᱚᱸ ᱵᱟᱢ ᱢᱮᱛᱟᱭ ᱛᱮ? ᱪᱮᱫ ᱟᱫᱚᱧ ᱢᱮᱛᱟᱭᱟ? ᱟᱪᱪᱷᱟ, ᱤᱭᱟᱹᱭ ᱢᱮ ᱢᱟ, ᱟᱢ ᱫᱚ ᱵᱮᱨᱮᱫ ᱦᱚᱫᱚᱜ ᱢᱮᱥᱮ, ᱤᱧ ᱫᱚ ᱯᱩᱠᱷᱨᱤ ᱥᱮᱫ ᱠᱷᱚᱱᱤᱧ ᱨᱩᱣᱟᱹᱲ ᱦᱤᱡᱩᱜ ᱠᱟᱱᱟ᱾ ᱦᱳᱭ, ᱟᱫᱚ ᱚᱱᱟ ᱫᱚ ᱟᱹᱵᱤᱱᱟᱜ ᱵᱮᱯᱟᱨ ᱠᱟᱱᱟ᱾ ᱢᱟᱨᱟᱝᱤᱡ ᱫᱟᱫᱟ ᱦᱟᱺᱰᱤ ᱯᱟᱹᱣᱨᱟᱹ ᱧᱩ ᱵᱮᱱ ᱵᱟᱹᱜᱤ ᱦᱚᱪᱚᱭᱟ ᱥᱮ ᱵᱟᱝ, ᱚᱱᱟ ᱫᱚ ᱟᱹᱵᱤᱱ ᱵᱮᱱ ᱵᱟᱲᱟᱭᱟ᱾ ᱛᱚᱵᱮ ᱵᱟᱹᱜᱤ ᱦᱚᱪᱚ ᱞᱮᱠᱷᱟᱱ ᱜᱮᱵᱮᱱ ᱵᱩᱜᱤ ᱠᱚᱜᱼᱟ, ᱪᱮᱫᱟᱜ ᱥᱮ ᱟᱵᱮᱱᱟᱜ ᱢᱟᱹᱱ ᱢᱚᱦᱚᱛ ᱥᱟᱶᱛᱮ ᱟᱞᱮᱭᱟᱜ ᱢᱟᱹᱱ ᱢᱚᱦᱚᱛ ᱦᱚᱸ ᱡᱚᱯᱲᱟᱣ ᱢᱮᱱᱟᱜᱼᱟ᱾ ᱟᱹᱵᱤᱱ ᱢᱤᱫᱴᱟᱝ ᱥᱠᱩᱞ ᱢᱟᱥᱴᱟᱨ ᱠᱟᱱᱟ ᱵᱮᱱ, ᱫᱟᱫᱟ ᱢᱮ ᱢᱟᱛᱟᱞᱚᱜᱼᱟ, ᱱᱚᱣᱟ ᱫᱚ ᱧᱮᱞ ᱛᱮᱦᱚᱸ ᱥᱮ ᱟᱸᱡᱚᱢ ᱡᱚᱝ ᱛᱮᱦᱚᱸ ᱟᱹᱰᱤ ᱵᱟᱝ ᱴᱷᱤᱠ ᱜᱮ ᱟᱴᱠᱟᱨᱚᱜᱼᱟ᱾ ᱢᱟᱱᱟ ᱫᱚᱞᱤᱧ ᱢᱟᱱᱟᱭᱮ ᱜᱮᱭᱟ, ᱟᱫᱚ ᱵᱟᱭ ᱟᱸᱡᱚᱢ ᱠᱷᱟᱱ᱾ ᱢᱟᱨᱟᱝᱤᱡ ᱥᱟᱰᱜᱮ ᱨᱮᱱ ᱮᱸᱜᱟᱛ ᱟᱯᱟᱛ ᱦᱚᱸ ᱪᱮᱛᱟ ᱫᱚᱢᱮ ᱠᱤᱱ ᱢᱟᱛᱟᱞᱟ᱾ ᱚᱱᱟ ᱵᱮᱡᱟᱨ ᱛᱮᱜᱮ ᱥᱮ ᱥᱟᱰᱜᱮᱢ ᱛᱟᱠᱚ ᱱᱮᱛᱟᱨ ᱫᱚ ᱠᱳᱞᱠᱟᱛᱟ ᱠᱷᱚᱱ ᱚᱲᱟᱜ ᱜᱮ ᱵᱟᱠᱚ ᱪᱟᱞᱟᱣ ᱵᱟᱲᱟᱜᱼᱟ᱾ ᱢᱮᱱᱠᱷᱟᱱ ᱵᱟᱵᱟ, ᱫᱟᱫᱟᱧ ᱫᱚ ᱟᱫᱚ ᱪᱮᱫ ᱞᱤᱧ ᱢᱮᱛᱟᱭᱟ? ᱪᱮᱫᱟᱜ ᱥᱮ ᱩᱱᱤ ᱜᱮ ᱦᱩᱰᱤᱧ ᱦᱩᱰᱤᱧ ᱠᱷᱚᱱᱮ ᱦᱟᱨᱟ ᱟᱠᱟᱫ ᱞᱤᱧᱟ, ᱚᱞᱚᱜ ᱮ ᱥᱮᱬᱟ ᱦᱚᱪᱚ ᱟᱠᱟᱫ ᱞᱤᱧᱟ᱾ ᱟᱨ ᱱᱤᱛᱚᱜ ᱚᱱᱟ ᱛᱮᱫᱚ ᱪᱮᱫ ᱪᱤᱠᱟᱹ ᱟᱠᱟᱱᱟ? ᱟᱹᱵᱤᱱ ᱪᱮᱛᱟᱱ ᱨᱮ ᱫᱟᱫᱟᱢᱟᱜ ᱫᱩᱞᱟᱹᱲ ᱛᱟᱦᱮᱸ ᱠᱟᱱ ᱠᱷᱟᱹᱛᱤᱨ ᱦᱟᱨᱟ ᱟᱠᱟᱫ ᱵᱮᱱᱟᱭ, ᱚᱞᱚᱜ ᱯᱟᱲᱦᱟᱣ ᱥᱮᱬᱟ ᱦᱚᱪᱚ ᱟᱠᱟᱫ ᱵᱮᱱᱟᱭ, ᱱᱟᱯᱟᱭ ᱠᱟᱛᱷᱟ ᱜᱮ᱾ ᱟᱫᱚ ᱱᱚᱣᱟ ᱵᱟᱫᱚᱞ ᱛᱮ ᱵᱩᱞ ᱛᱳᱦᱮᱞ ᱨᱮᱱᱟᱜ ᱟᱹᱭᱫᱟᱹᱨᱤ ᱵᱮᱱ ᱮᱢᱟᱭᱟ, ᱱᱚᱣᱟ ᱫᱚ ᱟᱹᱞᱤᱧ ᱫᱚ ᱵᱟᱹᱞᱤᱧ ᱠᱩᱥᱤ ᱥᱟᱹᱛᱚᱜ ᱠᱟᱱᱟ᱾ ᱡᱟᱠ, ᱡᱟᱦᱟᱸᱭᱮᱱ ᱜᱮ, ᱚᱱᱟ ᱠᱚᱫᱚ ᱟᱹᱵᱤᱱᱟᱜ ᱵᱮᱯᱟᱨ᱾ ᱛᱚᱵᱮ ᱟᱞᱮ ᱫᱚᱞᱮ ᱟᱥᱚᱜᱼᱟ, ᱟᱹᱵᱤᱱᱟᱜ ᱥᱟᱶᱛᱮ ᱟᱞᱮᱭᱟᱜ ᱢᱟᱹᱱ ᱢᱚᱦᱚᱛ ᱨᱮᱦᱚᱸ ᱠᱩᱭᱟᱹ ᱟᱞᱚ ᱞᱟᱴᱷᱟᱜ ᱢᱟ ᱵᱟᱲᱮ᱾ ᱚᱠᱚᱭ? ᱨᱟᱡᱩ ᱵᱚᱠᱚᱧ, ᱥᱮᱴᱮᱨ ᱮᱱᱟ ᱵᱤᱱ? ᱦᱮᱸ, ᱪᱮᱫ ᱭᱟ? ᱵᱟᱢ ᱨᱚᱲ ᱠᱟᱱ ᱫᱚ? ᱟᱢ ᱢᱟᱛᱟᱞ ᱥᱟᱶ ᱫᱚ ᱪᱤᱞᱤ ᱦᱚᱸ ᱵᱟᱝ ᱠᱚ ᱨᱚᱲᱟ᱾ ᱦᱮᱸ᱾ ᱪᱮᱫ ᱠᱚᱫᱚ ᱦᱮᱡ ᱛᱚᱨᱟ ᱫᱟᱫᱟ ᱫᱚ ᱟᱹᱣᱦᱟᱹ ᱜᱮ ᱡᱷᱟᱹᱣ ᱥᱟᱹᱣ ᱢᱮᱛᱟᱭ ᱠᱟᱱᱟ? ᱟᱢ ᱫᱚ ᱛᱷᱤᱨᱚᱜ ᱢᱮᱥᱮ᱾ ᱨᱟᱡᱩ᱾ ᱵᱟᱵᱟᱣᱟᱜ ᱠᱟᱛᱷᱟ ᱛᱮ ᱦᱚᱲᱢᱚ ᱡᱚᱞᱟᱣ ᱟᱠᱟᱱ ᱛᱟᱢᱟ ᱛᱚ, ᱚᱱᱟᱛᱮ ᱦᱮᱡ ᱛᱚᱨᱟ ᱫᱟᱫᱟᱢ ᱡᱷᱟᱹᱣ ᱥᱟᱹᱣᱮ ᱠᱟᱱᱟ? ᱫᱟᱫᱟ, ᱟᱹᱰᱤᱧ ᱥᱟᱦᱟᱣ ᱟᱠᱟᱫᱟ, ᱟᱫᱚ ᱚᱦᱚᱧ ᱥᱟᱦᱟᱣ ᱠᱮᱭᱟ᱾ ᱨᱟᱡᱩ᱾ ᱥᱟᱦᱟᱣ ᱨᱮᱱᱟᱜ ᱦᱚᱸ ᱢᱤᱫᱴᱟᱝ ᱥᱤᱢᱟᱹ ᱢᱮᱱᱟᱜᱼᱟ᱾ ᱛᱮᱦᱮᱧ ᱨᱮᱜᱮᱧ ᱞᱟᱹᱭ ᱩᱛᱟᱹᱨᱟᱢ ᱠᱟᱱᱟ, ᱡᱩᱫᱤ ᱦᱟᱺᱰᱤ ᱯᱟᱹᱣᱨᱟᱹ ᱧᱩᱢ ᱵᱟᱹᱜᱤᱭᱟ, ᱛᱚᱵᱮ ᱠᱷᱟᱱ ᱱᱚᱣᱟ ᱥᱚᱝᱥᱟᱨ ᱨᱮᱢ ᱛᱟᱦᱮᱱᱟ᱾ ᱨᱟᱡᱩ᱾ ᱵᱟᱝᱠᱷᱟᱱ ᱦᱚᱨ ᱧᱮᱞ ᱡᱚᱝ ᱢᱮ᱾ ᱟᱢᱮᱢ ᱢᱟᱛᱟᱞᱚᱜ ᱠᱟᱱ ᱠᱷᱟᱹᱛᱤᱨ ᱤᱧ ᱦᱚᱲ ᱠᱚ ᱨᱚᱲᱤᱧᱟ, ᱱᱚᱣᱟ ᱫᱚ ᱤᱧ ᱫᱚ ᱚᱦᱚᱧ ᱥᱟᱦᱟᱣ ᱠᱮᱭᱟ᱾ ᱨᱟᱡᱩ, ᱵᱚᱠᱚᱧ᱾ ᱵᱚᱠᱚᱧ ᱵᱚᱠᱚᱧᱚᱜ ᱠᱟᱱᱟ᱾ ᱛᱤᱥ ᱠᱷᱚᱱᱟᱜ ᱱᱚᱝᱠᱟ ᱫᱚᱢ ᱨᱟᱹᱜᱤ ᱡᱟᱣᱨᱟ ᱠᱟᱱᱟ ᱭᱟ? ᱦᱳᱭ ᱵᱚᱠᱚᱧ, ᱦᱳᱭ᱾ ᱤᱧ ᱫᱚ ᱢᱟᱛᱟᱞ ᱜᱮ᱾ ᱟᱢᱟᱜ ᱢᱟᱹᱱ ᱢᱚᱦᱚᱛ ᱫᱷᱩᱲᱤ ᱨᱤᱧ ᱞᱚᱥᱚ ᱵᱚᱸᱰᱚ ᱪᱟᱵᱟᱭᱮᱫᱟ ᱵᱚᱠᱚᱧ᱾ ᱦᱚᱯᱚᱱ ᱦᱚᱯᱚᱱ ᱠᱷᱚᱱᱤᱧ ᱮᱢ ᱦᱟᱨᱟ ᱪᱟᱪᱚ ᱦᱟᱨᱟ ᱠᱮᱫ ᱢᱮᱭᱟ᱾ ᱤᱧ ᱵᱟᱝ ᱡᱚᱢ ᱠᱟᱛᱮ ᱟᱢᱤᱧ ᱡᱚᱢ ᱦᱚᱪᱚ ᱟᱠᱟᱫ ᱢᱮᱭᱟ᱾ ᱚᱞᱚᱜ ᱯᱟᱲᱦᱟᱣᱤᱧ ᱥᱮᱬᱟ ᱦᱚᱪᱚ ᱟᱠᱟᱫ ᱢᱮᱭᱟ᱾ ᱱᱤᱛᱚᱜ ᱫᱚ ᱦᱟᱺᱰᱤ ᱯᱟᱹᱣᱨᱟᱹ ᱧᱩ ᱠᱷᱟᱹᱛᱤᱨ ᱟᱹᱲᱤᱥ ᱜᱮᱢ ᱧᱮᱞᱤᱧ ᱠᱟᱱᱟ᱾ ᱟᱢ ᱡᱚᱠᱷᱚᱱ ᱱᱚᱣᱟ ᱥᱚᱝᱥᱟᱨ ᱠᱷᱚᱱ ᱥᱟᱦᱟᱜ ᱮᱢ ᱢᱤᱛᱟᱹᱧ ᱠᱟᱱᱟ, ᱛᱟᱭ ᱜᱤᱧ ᱥᱟᱦᱟ ᱱᱟᱯᱚᱲ ᱡᱚᱝᱟ ᱵᱚᱠᱚᱧ᱾ ᱟᱹᱵᱤᱱ ᱵᱟᱹᱲᱤᱡ ᱥᱩᱠ ᱛᱮ ᱥᱟᱶᱟᱨ ᱛᱮ ᱛᱟᱦᱮᱸ ᱠᱚᱜ ᱵᱤᱱ ᱭᱟ ᱵᱚᱠᱚᱧ᱾ ᱥᱩᱠ ᱛᱮ ᱥᱟᱶᱟᱨ ᱛᱮ ᱛᱟᱦᱮᱸ ᱠᱚᱜ ᱵᱤᱱ, ᱛᱟᱦᱮᱸ ᱠᱚᱜ ᱵᱤᱱ ᱭᱟ ᱵᱚᱠᱚᱧ᱾ ᱦᱮᱸ, ᱦᱩᱰᱤᱧ ᱵᱟᱹᱦᱩ, ᱚᱠᱟᱭᱮᱱᱟ ᱵᱤᱱ ᱜᱚ? ᱪᱮᱫ ᱵᱤᱱ ᱦᱚᱦᱚᱭᱮᱫᱟ ᱜᱚ? ᱢᱟ ᱵᱮᱨᱮᱫ ᱵᱤᱱ, ᱢᱤᱫ ᱪᱩᱯᱩᱫ ᱫᱟᱠᱟ ᱡᱚᱢ ᱵᱤᱱ᱾ ᱨᱩᱣᱟᱹ ᱨᱩᱣᱟᱹ ᱜᱮᱞᱤᱧ ᱵᱩᱡᱷᱟᱹᱣ ᱮᱫᱟ, ᱚᱱᱟᱛᱮ ᱪᱮᱫ ᱦᱚᱸ ᱡᱚᱢ ᱜᱮ ᱵᱟᱝ ᱥᱟᱱᱟᱭᱮᱫ ᱞᱤᱧᱟ᱾ ᱤᱭᱟᱹ ᱜᱚ, ᱱᱤᱛᱚᱜ ᱫᱚ ᱟᱹᱞᱤᱧ ᱫᱚ ᱵᱷᱤᱱᱟᱹ ᱨᱮ ᱢᱮᱱᱟᱜ ᱞᱤᱧᱟ᱾ ᱵᱚᱠᱚᱧ ᱵᱟᱝ ᱛᱟᱦᱮᱱ ᱨᱮ ᱫᱤᱱᱟᱹᱢ ᱫᱟᱠᱟ ᱫᱟᱜ ᱢᱟᱹᱰᱤ ᱵᱤᱱ ᱮᱢᱟ ᱞᱤᱧᱟ᱾ ᱵᱚᱠᱚᱧᱮ ᱵᱟᱲᱟᱭ ᱞᱮᱠᱷᱟᱱ ᱵᱮᱡᱟᱨᱚᱜᱼᱟᱭ᱾ ᱠᱟᱹᱭᱡᱟᱹ ᱠᱷᱟᱹᱯᱟᱹᱨᱤ ᱮᱢᱟᱱ ᱠᱚᱣᱟ ᱵᱤᱱ᱾ ᱚᱱᱟ ᱛᱮᱞᱤᱧ ᱞᱟᱹᱭᱫᱟ, ᱫᱟᱭᱟ ᱠᱟᱛᱮ ᱟᱹᱵᱤᱱᱟᱜ ᱥᱚᱝᱥᱟᱨ ᱚᱥᱟᱱᱛᱤ ᱢᱟ, ᱱᱚᱣᱟ ᱫᱚ ᱵᱟᱝᱞᱤᱧ ᱧᱟᱢ ᱠᱟᱱᱟ ᱜᱚ᱾ ᱵᱟᱝᱟ ᱜᱚ, ᱚᱱᱠᱟᱱ ᱠᱟᱛᱷᱟ ᱫᱚ ᱟᱞᱚᱵᱤᱱ ᱢᱮᱱᱟ᱾ ᱟᱹᱵᱤᱱ ᱫᱟᱠᱟ ᱫᱟᱜ ᱢᱟᱹᱰᱤ ᱮᱢ ᱠᱷᱟᱹᱛᱤᱨ ᱡᱩᱫᱤ ᱵᱚᱠᱚᱢᱮ ᱨᱟᱹᱜᱤᱜᱼᱟ, ᱨᱟᱹᱜᱤ ᱦᱚᱪᱚᱣᱟᱱᱮ᱾ ᱫᱟᱭᱟ ᱠᱟᱛᱮ ᱟᱹᱵᱤᱱ ᱡᱚᱛᱚᱱ ᱡᱚᱜᱟᱣ ᱨᱮᱱᱟᱜ ᱫᱟᱣ ᱠᱷᱚᱱ ᱫᱚ ᱟᱞᱚᱵᱤᱱ ᱪᱷᱩᱰᱟᱹᱨ ᱞᱤᱧᱟ᱾ ᱦᱩᱰᱤᱧ ᱵᱟᱹᱦᱩ᱾ ᱵᱟ, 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 ᱵᱟ᱾ ᱱᱩᱭ ᱢᱟᱛᱟᱞ ᱥᱮᱵᱚᱠ ᱞᱟᱹᱜᱤᱫ ᱛᱮᱢᱟ ᱟᱹᱰᱤ ᱡᱳᱨ ᱡᱤᱣᱤ ᱞᱚᱜ ᱠᱟᱱ ᱛᱟᱢ ᱫᱚ᱾ ᱛᱤᱥ ᱠᱷᱚᱱᱤᱧ ᱵᱟᱪᱚᱠ ᱟᱠᱟᱫ ᱢᱮᱭᱟ, ᱱᱩᱭ ᱢᱟᱛᱟᱞ ᱦᱟᱺᱰᱤ ᱯᱟᱹᱣᱨᱟᱹ ᱧᱩ ᱵᱟᱭ ᱵᱟᱹᱜᱤ ᱞᱮᱠᱷᱟᱱ ᱫᱟᱠᱟ ᱫᱟᱜ ᱢᱟᱹᱰᱤ ᱪᱮᱫ ᱦᱚᱸ ᱟᱞᱚᱢ ᱮᱢᱟᱭᱟ᱾ ᱮ ᱜᱚ, ᱚᱱᱠᱟ ᱟᱹᱲᱤᱥ ᱵᱮᱡᱟᱨ ᱞᱮᱱᱠᱷᱟᱱ ᱪᱤᱠᱟᱹᱛᱮ ᱜᱟᱱᱚᱜᱼᱟ? ᱦᱚᱞᱟ ᱢᱟᱦᱫᱮᱨ ᱠᱷᱚᱱ ᱫᱟᱫᱟᱭ ᱨᱩᱣᱟᱹᱜ ᱠᱟᱱᱟ, ᱨᱟᱱ ᱛᱟᱱᱟᱜ ᱦᱚᱸ ᱵᱟᱢ ᱟᱹᱜᱩᱣᱟᱭ ᱠᱟᱱᱟ᱾ ᱨᱟᱱ ᱫᱚ ᱵᱟᱝ, ᱢᱩᱨᱜᱟᱹᱱᱤᱧ ᱟᱹᱜᱩᱣᱟᱭᱟ᱾ ᱨᱟᱡᱩ᱾ ᱢᱟᱱᱟ ᱠᱟᱛᱷᱟ ᱡᱟᱦᱟᱸᱭ ᱵᱟᱭ ᱟᱸᱡᱚᱢᱟ, ᱩᱱᱤ ᱫᱚ ᱞᱚᱦᱚᱢ ᱦᱚᱪᱚᱣᱟᱭ ᱢᱮ᱾ ᱨᱟᱡᱩ᱾ ᱮ ᱜᱚ, ᱚᱱᱠᱟ ᱫᱚ ᱵᱟᱠᱚ ᱢᱮᱱᱟ ᱜᱚ᱾ ᱦᱮᱸ, ᱦᱮᱸ, ᱢᱮᱱ ᱜᱤᱭᱟᱹᱧ ᱛᱚ᱾ ᱟᱢ ᱫᱚ ᱦᱚᱲ ᱥᱮ ᱪᱤᱞᱤ ᱠᱟᱱᱟᱢ? ᱱᱩᱭ ᱢᱟᱛᱟᱞ ᱪᱮᱛᱟᱱ ᱢᱟ ᱟᱹᱰᱤ ᱫᱟᱭᱟ ᱫᱩᱞᱟᱹᱲ ᱞᱟᱞᱮ ᱪᱟᱯᱮᱜ ᱠᱟᱱ ᱛᱟᱢᱟ᱾ ᱟᱢ ᱦᱚᱸ ᱡᱩᱫᱤ ᱤᱧᱟᱜ ᱠᱟᱛᱷᱟ ᱵᱟᱢ ᱟᱸᱡᱚᱢᱟ, ᱛᱚᱵᱮ ᱠᱷᱟᱱ ᱱᱤᱛ ᱜᱮ ᱤᱧᱟᱜ ᱚᱲᱟᱜ ᱠᱷᱚᱱ ᱩᱰᱩᱠ ᱪᱟᱞᱟᱣ ᱜᱚᱫᱚᱜ ᱢᱮ᱾ ᱨᱟᱡᱩ᱾ ᱨᱟᱡᱩ ᱨᱟᱡᱩᱜ ᱠᱟᱱᱟᱭ᱾ ᱮᱭᱟ, ᱵᱚᱦᱚᱜ ᱟᱞᱚᱢ ᱵᱟᱹᱲᱤᱡ ᱛᱟᱢᱟᱭᱟ᱾ ᱦᱮᱸ, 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 ᱱᱤᱛᱚᱜ ᱜᱤᱧ ᱚᱰᱚᱠ ᱪᱟᱞᱟᱜ ᱠᱟᱱᱟ᱾ ᱤᱧ ᱨᱮᱱ ᱟᱭᱳ ᱵᱟᱵᱟ ᱛᱤᱥ ᱦᱚᱸ ᱟᱨᱟᱜ ᱯᱩᱸᱰ ᱵᱟᱝ ᱠᱤᱱ ᱵᱮᱸᱜᱮᱫ ᱟᱠᱟᱣᱫᱤᱧᱟ᱾ ᱟᱨ ᱟᱢ ᱫᱟᱫᱟ ᱫᱟᱠᱟ ᱫᱟᱜ ᱢᱟᱹᱰᱤᱧ ᱮᱢᱟᱭ ᱠᱟᱱ ᱠᱷᱟᱹᱛᱤᱨ ᱟᱹᱲᱤᱥ ᱵᱮᱡᱟᱨᱚᱜ ᱠᱟᱱᱟᱢ᱾ ᱦᱮᱸ, ᱢᱟ ᱪᱟᱞᱟᱜ ᱠᱟᱹᱱᱟᱹᱧ᱾ ᱱᱚᱣᱟ ᱥᱚᱝᱥᱟᱨ ᱨᱮ ᱛᱟᱦᱮᱸ ᱠᱟᱛᱮ ᱥᱚᱝᱥᱟᱨ ᱨᱮᱱ ᱥᱟᱱᱟᱢ ᱦᱚᱲ ᱥᱮᱵᱚᱠ ᱨᱮᱱᱟᱜ ᱟᱹᱭᱫᱟᱹᱨ ᱡᱚᱠᱷᱚᱱ ᱵᱟᱹᱱᱩᱜ ᱛᱤᱧᱟ, ᱛᱚᱵᱮ ᱠᱷᱟᱱ ᱱᱚᱣᱟ ᱥᱚᱝᱥᱟᱨ ᱨᱮᱫᱚ ᱚᱠᱟ ᱟᱹᱠᱤᱞ ᱦᱩᱫᱤᱥ ᱛᱤᱧ ᱛᱟᱦᱮᱱᱟ? ᱚᱠᱟ ᱟᱹᱠᱤᱞ ᱦᱩᱫᱤᱥ ᱛᱤᱧ ᱛᱟᱦᱮᱱᱟ? ᱨᱟᱡᱩ, ᱮᱭᱟ, ᱮᱭᱟ, ᱵᱟᱹᱦᱩ ᱫᱚ ᱨᱩᱣᱟᱹᱲᱮᱢ ᱭᱟ᱾ ᱮ ᱨᱟᱡᱩ, ᱨᱩᱣᱟᱹᱲᱮᱢ ᱭᱟ, ᱪᱟᱞᱟᱣ ᱮᱱᱟᱭ᱾ ᱩᱱ ᱨᱮᱜᱮ ᱵᱟᱝ ᱵᱚᱱ ᱯᱮᱲᱟ ᱞᱮᱱᱠᱷᱟᱱ ᱜᱮ ᱵᱩᱜᱤ ᱠᱚᱜᱼᱟ᱾ ᱢᱟ, ᱢᱟ, ᱱᱤᱛᱚᱜ ᱫᱚ ᱥᱟᱢᱲᱟᱣ ᱢᱮ᱾ ᱦᱚᱯᱚᱱ ᱢᱟᱹᱭ ᱵᱟᱦᱟ ᱡᱟᱶᱟᱭ ᱚᱲᱟᱜ ᱠᱷᱚᱱ ᱨᱟᱜ ᱨᱟᱜ ᱛᱮ ᱦᱮᱡ ᱟᱠᱟᱱᱟ᱾ ᱡᱟᱶᱟᱭ ᱫᱚ ᱟᱫᱚ ᱚᱠᱚᱭ ᱮᱱᱛᱮ ᱪᱟᱠᱷᱟ ᱞᱮᱫᱮᱭᱟ? ᱡᱟᱹᱱᱤᱡ ᱠᱷᱟᱱ ᱡᱟᱦᱟᱸ ᱠᱚ ᱡᱤᱱᱤᱥ ᱮᱢ ᱨᱮᱱᱟᱜ ᱠᱟᱛᱷᱟ ᱛᱟᱦᱮᱸ ᱠᱟᱱᱟ, ᱚᱱᱟ ᱠᱚ ᱵᱟᱝ ᱮᱢ ᱠᱷᱟᱹᱛᱤᱨ ᱜᱮᱠᱤᱱ ᱠᱟᱹᱭᱡᱟᱹ ᱟᱠᱟᱱᱟ᱾ ᱟᱵᱚ ᱠᱤ ᱚᱱᱟ ᱠᱚ ᱡᱤᱱᱤᱥ ᱫᱚ ᱵᱟᱵᱚᱱ ᱠᱳᱞ ᱠᱮᱭᱟ? ᱦᱚᱯᱚᱱ ᱢᱟᱹᱭ ᱵᱟᱦᱟ ᱜᱮᱛᱚᱭ ᱜᱟᱹᱨ ᱠᱟᱴᱟ ᱠᱮᱫᱟ᱾ ᱤᱧ ᱫᱚ ᱪᱮᱫ ᱦᱚᱸ ᱟᱞᱚᱯᱮ ᱢᱤᱛᱟᱹᱧᱟ ᱥᱮ᱾ ᱪᱮᱞᱮ ᱵᱟᱹᱵᱩ, ᱱᱤᱥᱩᱱ ᱜᱮ ᱟᱹᱭᱠᱟᱹᱜ ᱠᱟᱱ ᱫᱚ? ᱦᱮᱸ ᱦᱚᱯᱚᱱ ᱵᱟ, ᱱᱩᱭ ᱛᱚ ᱡᱟᱶᱟᱭ ᱜᱚᱢᱠᱮ ᱦᱚᱸ ᱤᱧ ᱥᱮᱫ ᱛᱮᱭ ᱵᱚᱞᱚ ᱛᱚᱨᱟᱜ ᱠᱟᱱᱟ᱾ ᱟᱸᱡᱚᱢ ᱠᱤᱫᱟᱹᱧ ᱵᱟᱝᱢᱟ ᱦᱚᱯᱚᱱ ᱮᱨᱟᱢ ᱦᱚᱞᱟᱱᱚᱜ ᱩᱥᱟᱹᱫ ᱮ ᱦᱮᱡ ᱟᱠᱟᱱᱟ᱾ ᱫᱤᱱᱤ ᱞᱚᱜᱚᱱ ᱦᱚᱦᱚᱣᱟᱭ ᱯᱮ᱾ ᱤᱦ ᱵᱟᱵᱟ, ᱱᱚᱣᱟ ᱠᱚᱫᱚ ᱤᱧ ᱫᱚ ᱮᱠᱟᱞ ᱵᱟᱹᱧ ᱠᱩᱥᱤᱭᱟᱜᱼᱟ᱾ ᱢᱟ ᱦᱚᱯᱚᱱ ᱵᱟ, ᱢᱟ, ᱩᱱᱤ ᱛᱚ ᱦᱚᱯᱚᱱ ᱮᱨᱟᱧ ᱮ ᱛᱤᱸᱜᱩ ᱟᱠᱟᱱᱟ, ᱠᱩᱞᱤᱭᱮ ᱵᱤᱱ ᱢᱟᱥᱮ᱾ ᱪᱮᱞᱮ ᱜᱚᱲᱚᱢ ᱠᱩᱲᱤ, ᱚᱠᱟ ᱥᱮᱱᱟᱜ ᱦᱚᱭ ᱵᱟᱱᱰᱳᱨ ᱜᱩᱨᱞᱟᱹᱣ ᱦᱮᱡ ᱜᱚᱫ ᱮᱱᱛᱮ ᱴᱩᱠᱩᱡ ᱫᱚ ᱛᱟᱯᱟᱠᱤᱡ ᱜᱚᱫ ᱱᱟ ᱜᱚ? ᱜᱚᱲᱚᱢ ᱦᱟᱲᱟᱢ, ᱤᱧ ᱫᱚ ᱵᱟᱯᱞᱟ ᱛᱟᱭᱚᱢ ᱥᱩᱠ ᱛᱮ ᱥᱟᱶᱟᱨ ᱛᱮᱜᱮᱧ ᱛᱟᱦᱮᱸ ᱠᱟᱱᱟ᱾ ᱢᱮᱱᱠᱷᱟᱱ ᱵᱟᱦᱚᱧᱦᱟᱨᱤᱧ ᱫᱩᱠ ᱡᱤᱣᱤ ᱫᱷᱤᱨᱡᱟᱹᱣ ᱞᱟᱹᱜᱤᱫ ᱛᱮ ᱡᱮ ᱦᱤᱞᱳᱜ ᱠᱷᱚᱱ ᱦᱟᱺᱰᱤ ᱯᱟᱹᱣᱨᱟᱹ ᱧᱩᱧ ᱮᱛᱚᱦᱚᱵ ᱠᱮᱫᱟ, ᱮᱱ ᱦᱤᱞᱳᱜ ᱠᱷᱚᱱ ᱜᱮ ᱟᱞᱮᱭᱟᱜ ᱥᱚᱝᱥᱟᱨ ᱨᱮᱫᱚ ᱦᱮᱸᱫᱮ ᱨᱤᱢᱤᱞ ᱢᱟᱸᱰᱨᱟᱣ ᱥᱮᱴᱮᱨᱮᱱᱟ᱾ ᱤᱧ ᱵᱟᱵᱟᱦᱟᱜ ᱠᱟᱛᱷᱟ ᱛᱮ ᱤᱧᱤᱡ ᱪᱷᱟᱛᱟ ᱫᱟᱨᱮ ᱢᱟᱹᱱ ᱢᱚᱦᱚᱛ ᱨᱮᱱᱟᱜ ᱠᱟᱛᱷᱟ ᱩᱭᱦᱟᱹᱨ ᱠᱟᱛᱮ ᱵᱟᱦᱚᱧᱦᱟᱨᱤᱧ ᱮ ᱵᱷᱤᱱᱟᱹ ᱠᱟᱫᱮᱭᱟ᱾ ᱵᱟᱵᱟ, ᱤᱧᱟᱜ ᱢᱤᱫᱴᱟᱝ ᱱᱮᱦᱚᱨ, ᱡᱟᱦᱟᱸᱭ ᱵᱟᱦᱚᱧᱦᱟᱨᱤᱧ ᱱᱤᱛᱚᱜ ᱴᱮᱸᱜᱮᱥ ᱴᱮᱸᱜᱮᱥ ᱮ ᱨᱩᱣᱟᱹᱜ ᱠᱟᱱᱟ, ᱩᱱᱤ ᱵᱟᱦᱚᱧᱦᱟᱨᱤᱧ ᱡᱩᱫᱤ ᱵᱟᱭ ᱢᱮᱥᱟ ᱨᱩᱣᱟᱹᱲᱮᱭᱟ, ᱛᱚᱵᱮ ᱠᱷᱟᱱ ᱤᱧ ᱫᱚ ᱡᱟᱶᱟᱭ ᱚᱲᱟᱜ ᱵᱟᱹᱧ ᱪᱟᱞᱟᱜ ᱜᱮᱭᱟ᱾ ᱤᱧ ᱫᱚ ᱵᱟᱹᱧ ᱪᱟᱞᱟᱜ ᱜᱮᱭᱟ᱾ ᱜᱚᱲᱚᱢ ᱠᱩᱲᱤ, ᱟᱞᱚᱢ ᱨᱟᱜᱟ, ᱟᱞᱚᱢ ᱨᱟᱜᱟ᱾ ᱟᱢᱟᱜ ᱢᱚᱱᱮ ᱡᱤᱣᱤ ᱡᱟᱦᱟᱸᱭ ᱠᱷᱚᱡᱽ ᱠᱟᱱᱟ, ᱚᱱᱟ ᱥᱟᱱᱟᱢᱟᱜ ᱜᱮ ᱜᱚᱲᱚᱢ ᱡᱟᱶᱟᱭ ᱫᱚᱞᱮ ᱨᱮᱵᱮᱱ ᱦᱚᱪᱚᱭᱮ ᱠᱟᱱ ᱜᱮᱭᱟ᱾ ᱦᱮᱸ ᱵᱤᱴᱤ, ᱟᱢ ᱫᱚ ᱟᱞᱚᱢ ᱨᱟᱜᱟ ᱥᱮ ᱜᱚ᱾ ᱡᱟᱶᱟᱭ ᱦᱚᱸ ᱚᱱᱠᱟ ᱜᱮᱞᱮ ᱥᱤᱠᱷᱟᱹᱣ ᱯᱟᱲᱦᱟᱣᱮ ᱠᱟᱱᱟ ᱦᱟᱸᱜ᱾ ᱭᱳ, ᱭᱳ ᱜᱚ, ᱠᱩᱠᱢᱩ ᱛᱮ ᱡᱟᱦᱟᱸᱢ ᱢᱮᱛᱟᱫᱤᱧ ᱛᱟᱦᱮᱸᱫ, ᱚᱱᱟ ᱫᱚᱧ ᱥᱟᱹᱨᱤ ᱦᱚᱪᱚ ᱟᱠᱟᱫᱟ ᱭᱳ᱾ ᱦᱚᱯᱚᱱ ᱵᱟᱹᱵᱩ ᱛᱟᱹᱠᱤᱱ ᱱᱮᱛᱟᱨ ᱫᱚ ᱵᱷᱤᱱᱟᱹ ᱨᱮ ᱟᱹᱰᱤ ᱥᱩᱠ ᱨᱮ ᱢᱮᱱᱟᱜ ᱠᱤᱱᱟ ᱭᱳ᱾ ᱤᱧ ᱫᱚ ᱮᱠᱞᱟ ᱚᱠᱚᱭ ᱥᱟᱶ ᱤᱧ ᱛᱟᱦᱮᱱᱟ ᱭᱳ? ᱤᱧ ᱫᱚ ᱟᱫᱚ ᱟᱹᱵᱤᱱ ᱴᱷᱮᱱ ᱤᱫᱤ ᱠᱟᱹᱧ ᱵᱤᱱ ᱭᱳ᱾ ᱤᱫᱤ ᱠᱟᱹᱧ ᱵᱤᱱ ᱭᱳ᱾ ᱫᱟᱫᱟ, ᱫᱟᱫᱟ᱾ ᱤᱧ ᱵᱚᱠᱚᱢ ᱨᱟᱡᱩᱧ ᱦᱮᱡ ᱟᱠᱟᱱᱟ ᱫᱟᱫᱟ᱾ ᱵᱟᱹᱦᱩ ᱦᱚᱸᱭ ᱦᱮᱡ ᱛᱚᱨᱟ ᱟᱠᱟᱱᱟ᱾ ᱫᱟᱫᱟ, ᱨᱟᱡᱩ᱾ ᱟᱢ ᱵᱷᱤᱱᱟᱹ ᱠᱟᱛᱮ ᱟᱹᱰᱤ ᱢᱟᱨᱟᱝ ᱵᱟᱹᱲᱤᱡ ᱤᱧ ᱠᱟᱹᱢᱤ ᱟᱠᱟᱫᱟ ᱫᱟᱫᱟ᱾ ᱨᱟᱡᱩ᱾ ᱫᱟᱫᱟ, ᱱᱤᱛ ᱜᱮ ᱰᱟᱠᱛᱟᱨ ᱟᱹᱜᱩᱧ ᱪᱟᱞᱟᱜ ᱠᱟᱱᱟ᱾ ᱵᱚᱠᱚᱧ ᱨᱟᱡᱩ, ᱰᱟᱠᱛᱟᱨ ᱟᱹᱜᱩ ᱫᱚ ᱟᱫᱚ ᱟᱞᱚᱢ ᱪᱟᱞᱟᱜᱼᱟ᱾ ᱫᱟᱫᱟ᱾ ᱤᱧ ᱫᱚ ᱟᱫᱚ ᱟᱞᱚᱢ ᱵᱟᱧᱪᱟᱣᱤᱧᱟ᱾ ᱫᱟᱫᱟ᱾ ᱱᱩᱭ ᱢᱟᱛᱟᱞ ᱫᱟᱫᱟ ᱵᱟᱧᱪᱟᱣ ᱠᱟᱛᱮ ᱪᱮᱫ ᱦᱩᱭᱩᱜ ᱛᱟᱢᱟ ᱨᱟᱡᱩ? ᱫᱟᱫᱟ, ᱫᱟᱫᱟ, ᱱᱚᱣᱟ ᱫᱚ ᱪᱮᱫ ᱮᱢ ᱢᱮᱱ ᱮᱫᱟ ᱫᱟᱫᱟ? ᱚᱱᱠᱟᱱ ᱠᱟᱛᱷᱟ ᱫᱚ ᱟᱞᱚᱢ ᱢᱮᱱᱟ ᱫᱟᱫᱟ, ᱚᱱᱠᱟᱱ ᱠᱟᱛᱷᱟ ᱫᱚ ᱟᱞᱚᱢ ᱢᱮᱱᱟ ᱫᱟᱫᱟ᱾ ᱟᱹᱞᱤᱧ ᱤᱠᱟᱹ ᱠᱟᱹᱞᱤᱧ ᱢᱮ ᱫᱟᱫᱟ᱾ ᱨᱟᱡᱩ᱾ ᱤᱠᱟᱹ ᱠᱟᱹᱞᱤᱧ ᱢᱮ᱾ ᱨᱟᱡᱩ᱾ ᱫᱟᱫᱟ, ᱫᱟᱫᱟ᱾ ᱜᱟᱭᱟᱱ ᱵᱟᱦᱟ ᱢᱟᱹᱭ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱵᱟᱦᱟ ᱢᱟᱹᱭ ᱨᱚᱥᱚᱢᱚᱱᱤ ᱥᱚᱨᱮᱱ, ᱵᱟᱦᱟ ᱢᱟᱹᱭ ᱨᱮᱱ ᱮᱸᱜᱟᱛ ᱯᱩᱥᱯᱚᱞᱚᱛᱟ ᱢᱩᱨᱢᱩ, ᱟᱯᱟᱛ ᱵᱚᱫᱚᱱ ᱪᱚᱸᱫᱽᱨᱚ ᱴᱩᱰᱩ, ᱵᱤᱥᱩ ᱨᱟᱭᱵᱟᱨ ᱵᱚᱞᱚᱨᱟᱢ ᱢᱩᱨᱢᱩ, ᱨᱟᱡᱩ ᱨᱮᱫᱚ ᱨᱟᱵᱚᱱ ᱵᱟᱥᱠᱮ ᱟᱨ ᱨᱟᱡᱩ ᱟᱡ ᱫᱟᱫᱟ ᱨᱮᱫᱚ ᱯᱚᱨᱤᱢᱚᱞ ᱦᱮᱢᱵᱽᱨᱚᱢ᱾ ᱱᱚᱣᱟ ᱜᱟᱭᱟᱱ ᱫᱚ ᱥᱟᱯᱲᱟᱣ ᱟᱠᱟᱫᱟᱭ ᱠᱷᱮᱨᱣᱟᱞ ᱥᱚᱨᱮᱱ᱾ ᱤᱠᱟᱹᱧ ᱛᱟᱵᱚᱱ ᱯᱮ, ᱚᱞ ᱟᱠᱟᱫᱟᱭ ᱠᱷᱮᱨᱣᱟᱞ ᱥᱚᱨᱮᱱ, ᱥᱟᱯᱲᱟᱣ ᱟᱠᱟᱫᱟᱭ ᱨᱟᱵᱚᱱ ᱵᱟᱥᱠᱮ᱾